ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱱ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱥᱟᱨᱚᱥᱠᱚᱬᱟ ᱵᱚᱱᱚᱛ ᱨᱮᱱᱟᱜ ᱫᱤᱜᱷᱤ ᱟᱹᱛᱩ ᱨᱮ᱾ ᱟᱨ ᱫᱤᱜᱷᱤ ᱟᱹᱛᱩ ᱨᱮ ᱢᱤᱫ ᱱᱚᱝᱠᱟᱱ ᱜᱟᱹᱠᱷᱩᱲᱟᱱ ᱜᱚᱢᱠᱮ ᱵᱚᱱ ᱧᱟᱢ ᱟᱠᱟᱫ ᱠᱤᱱᱟ, ᱡᱟᱦᱟᱸᱭ ᱫᱚ ᱛᱮᱦᱮᱧ ᱱᱚᱣᱟ ᱫᱟᱸᱥᱟᱭ ᱵᱚᱸᱜᱟ ᱨᱮ ᱫᱟᱸᱥᱟᱭ ᱯᱟᱨᱟᱵᱽ ᱤᱫᱤ ᱠᱟᱛᱮᱱ ᱟᱹᱰᱤ ᱜᱟᱹᱦᱤᱨ ᱫᱷᱟᱨᱟ ᱵᱚᱱ ᱜᱟᱞᱚᱪᱟ᱾ ᱫᱟᱸᱥᱟᱭ ᱪᱮᱫᱟᱜ ᱵᱚᱱ ᱵᱚᱸᱜᱟᱭᱟ, ᱪᱮᱫ ᱠᱷᱟᱹᱛᱤᱨ ᱵᱚᱱ ᱵᱚᱸᱜᱟᱭᱟ, ᱱᱚᱣᱟ ᱠᱚ ᱤᱫᱤ ᱠᱟᱛᱮᱱ ᱟᱵᱚ ᱥᱟᱱᱛᱟᱲ ᱥᱟᱶᱛᱟ ᱥᱟᱞᱟᱜ ᱚᱠᱟ ᱞᱮᱠᱟ ᱱᱚᱣᱟ ᱱᱟᱜᱟᱢ ᱢᱮᱱᱟᱜ ᱟᱠᱟᱫᱼᱟ, ᱱᱚᱣᱟ ᱠᱚ ᱤᱫᱤ ᱠᱟᱛᱮ ᱵᱚᱱ ᱜᱟᱯᱟᱞᱢᱟᱨᱟᱣᱟ᱾ ᱢᱤᱫ ᱜᱚᱢᱠᱮ ᱵᱚᱱ ᱧᱟᱢ ᱠᱮᱫ, ᱩᱱᱠᱤᱱ ᱜᱚᱢᱠᱮ ᱥᱟᱞᱟᱜ ᱥᱤᱫᱷᱟᱹ ᱵᱚᱱ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱛᱟᱹᱞᱤᱧ ᱟᱱᱯᱟ ᱦᱮᱢᱵᱨᱚᱢ, ᱟᱹᱛᱩ ᱛᱟᱹᱞᱤᱧ ᱫᱤᱜᱷᱤ, ᱵᱚᱞᱚᱠ ᱛᱟᱞᱮ ᱥᱟᱨᱚᱥᱠᱚᱬᱟ, ᱟᱨ ᱡᱤᱞᱟᱹ ᱢᱚᱭᱩᱨᱵᱷᱚᱸᱡᱽ, ᱳᱰᱤᱥᱟ᱾ ᱟᱫᱚ ᱜᱚᱢᱠᱮ, ᱛᱮᱦᱮᱧ ᱥᱟᱱᱟᱢ ᱫᱤᱥᱚᱢ ᱦᱚᱲ ᱠᱚ ᱛᱮᱦᱮᱧ ᱱᱚᱣᱟ ᱫᱟᱸᱥᱟᱭ ᱵᱚᱸᱜᱟ ᱨᱮ ᱫᱟᱸᱥᱟᱭ ᱯᱚᱨᱚᱵᱽ ᱤᱫᱤ ᱠᱟᱛᱮ ᱟᱨ ᱥᱟᱱᱟᱢ ᱠᱚ ᱵᱟᱰᱟᱭ ᱥᱟᱱᱟᱭᱮᱫ ᱠᱚᱣᱟ, ᱱᱚᱣᱟ ᱠᱚ ᱤᱫᱤ ᱠᱟᱛᱮ ᱟᱹᱵᱤᱱ ᱵᱤᱱ ᱞᱟᱹᱭᱟ? ᱪᱮᱫᱟᱜ ᱵᱚᱱ ᱫᱟᱬᱟᱱᱟ ᱫᱟᱸᱥᱟᱭ, ᱚᱱᱟ ᱨᱮᱭᱟᱜ ᱱᱟᱦᱟᱜ ᱞᱤᱧ ᱞᱟᱹᱭ ᱥᱚᱫᱚᱨᱮᱜᱼᱟ᱾ ᱥᱟᱱᱟᱢ ᱞᱮᱠᱟᱱ ᱠᱚᱜᱮ ᱵᱚᱱ ᱟᱸᱡᱚᱢ ᱢᱟ ᱟᱨ ᱥᱟᱱᱟᱢ ᱞᱮᱠᱟᱱ ᱠᱚᱜᱮ ᱵᱚᱱ ᱵᱩᱡᱷᱟᱹᱣᱟ᱾ ᱚᱠᱟ ᱫᱟᱸᱥᱟᱭ ᱮᱱᱮᱡ ᱨᱮᱭᱟᱜ ᱠᱟᱛᱷᱟ ᱚᱠᱟ ᱠᱷᱚᱱ ᱮᱦᱚᱵ ᱮᱱᱟ, ᱚᱱᱟ ᱱᱟᱦᱟᱜ ᱞᱤᱧ ᱞᱟᱹᱭ ᱩᱪᱷᱟᱹᱱ ᱟᱵᱚᱱ ᱠᱟᱱᱟ ᱥᱟᱱᱟᱢ ᱵᱚᱭᱦᱟ ᱠᱚᱜᱮ᱾ ᱛᱚ ᱫᱟᱸᱥᱟᱭ ᱮᱱᱮᱡ ᱫᱚ ᱥᱮᱫᱟᱭ, ᱱᱤᱛᱚᱜ ᱠᱷᱚᱱ ᱫᱚ ᱵᱟᱠᱚ ᱮᱱᱮᱡ ᱠᱟᱱᱟ᱾ ᱫᱟᱸᱥᱟᱭ ᱫᱚ ᱥᱮᱫᱟᱭ ᱠᱷᱚᱱ ᱜᱮᱠᱚ ᱮᱱᱮᱡ ᱛᱟᱦᱮᱸᱫ᱾ ᱚᱱᱟ ᱫᱚ ᱫᱷᱚᱨᱚᱢ ᱜᱩᱨᱩ ᱟᱨ ᱠᱟᱢᱨᱩ ᱜᱩᱨᱩᱣᱟᱜ ᱫᱟᱸᱥᱟᱭ ᱮᱱᱮᱡ ᱫᱚ ᱩᱱᱠᱤᱱ ᱠᱤᱱ ᱮᱛᱚᱦᱚᱵ ᱞᱮᱜᱼᱟ᱾ ᱱᱚᱣᱟ ᱫᱟᱸᱥᱟᱭ ᱵᱚᱸᱜᱟ ᱨᱮ ᱫᱟᱸᱥᱟᱭ ᱯᱟᱨᱟᱵᱽ ᱢᱟᱱᱟᱣ ᱵᱟᱛᱟᱣ ᱛᱮᱦᱮᱧ ᱥᱟᱱᱛᱟᱲ ᱥᱚᱢᱟᱡᱽ ᱨᱮ ᱵᱟᱝᱠᱷᱟᱱ ᱟᱹᱫᱤᱢ ᱯᱟᱹᱨᱛᱩᱞ ᱛᱟᱞᱟᱨᱮ ᱱᱚᱣᱟ ᱧᱮᱞᱚᱜᱚᱜᱼᱟ᱾ ᱛᱮᱦᱮᱧ ᱮᱱᱦᱚᱸ ᱛᱮᱦᱮᱧ ᱱᱚᱣᱟ ᱫᱤᱥᱚᱢ ᱨᱮ ᱡᱟᱭᱜᱟ ᱡᱟᱭᱜᱟ ᱨᱮ ᱢᱟᱹᱱᱢᱤ ᱠᱚ ᱮᱴᱟᱜ ᱮᱴᱟᱜ ᱡᱟᱭᱜᱟ ᱨᱮ ᱢᱮᱱᱟᱜ ᱠᱚ ᱨᱮᱦᱚᱸ, ᱵᱟᱝᱠᱷᱟᱱ ᱟᱹᱫᱤᱢ ᱠᱚ ᱮᱴᱟᱜ ᱮᱴᱟᱜ ᱡᱟᱭᱜᱟ ᱨᱮ ᱞᱩᱵᱩ ᱞᱩᱢᱟᱹᱝ ᱞᱮᱠᱟ ᱴᱩᱰᱟᱹᱝ ᱴᱩᱰᱟᱹᱝ ᱛᱮ ᱱᱚᱣᱟ ᱫᱤᱥᱚᱢ ᱜᱚᱴᱟ ᱠᱚ ᱯᱟᱥᱱᱟᱣ ᱟᱠᱟᱱ ᱨᱮᱦᱚᱸ, ᱛᱮᱦᱮᱧ ᱥᱟᱱᱛᱟᱲ ᱥᱚᱢᱟᱡᱽ ᱨᱮ ᱛᱮᱦᱮᱧ ᱫᱟᱸᱥᱟᱭ ᱵᱚᱸᱜᱟ ᱪᱮ ᱫᱟᱸᱥᱟᱭ ᱯᱟᱨᱟᱵᱽ ᱢᱟᱱᱟᱣ ᱵᱟᱛᱟᱣ ᱥᱮ ᱫᱟᱸᱥᱟᱭ ᱵᱚᱸᱜᱟ ᱢᱟᱱᱟᱣ ᱵᱟᱛᱟᱣ ᱵᱚᱱ ᱧᱮᱞᱮᱜᱼᱟ᱾ ᱛᱮᱦᱮᱧ ᱱᱚᱣᱟ ᱫᱟᱸᱥᱟᱭ ᱯᱟᱨᱟᱵᱽ ᱢᱟᱱᱟᱣ ᱵᱟᱛᱟᱣ ᱨᱮ ᱡᱟᱦᱟᱸ ᱞᱮᱠᱟ ᱛᱮᱦᱮᱧ ᱫᱮᱵᱤ ᱫᱩᱨᱜᱟᱹ ᱠᱟᱛᱷᱟ ᱵᱚᱱ ᱢᱮᱱ ᱟᱨ ᱟᱭᱱᱚᱢ ᱠᱟᱡᱚᱞ ᱠᱟᱛᱷᱟ ᱵᱚᱱ ᱢᱮᱱ, ᱦᱩᱫᱩᱲ ᱫᱩᱨᱜᱟᱹ ᱠᱟᱛᱷᱟ ᱵᱚᱱ ᱢᱮᱱ, ᱛᱮᱦᱮᱧ ᱟᱭᱱᱚᱢ ᱠᱟᱡᱚᱞ ᱞᱮᱠᱟᱱ ᱠᱟᱛᱷᱟ ᱛᱮ ᱛᱮᱦᱮᱧ ᱫᱟᱸᱥᱟᱭ ᱵᱚᱸᱜᱟ ᱡᱟᱦᱟᱸ ᱦᱤᱞᱳᱜ ᱵᱚᱱ ᱩᱰᱩᱠᱚᱜᱼᱟ, ᱚᱠᱟ ᱞᱮᱠᱟ ᱵᱚᱱ ᱥᱟᱯᱲᱟᱜᱼᱟ? ᱚᱠᱟ ᱞᱮᱠᱟ ᱵᱚᱱ ᱥᱟᱯᱲᱟᱜᱼᱟ ᱟᱨ ᱚᱠᱟ ᱦᱤᱞᱳᱜ ᱵᱚᱱ ᱩᱰᱩᱠᱚᱜᱼᱟ, ᱛᱤᱱ ᱫᱤᱱ ᱵᱚᱱ ᱛᱟᱦᱮᱱᱟ, ᱱᱚᱣᱟ ᱠᱚ ᱤᱫᱤ ᱠᱟᱛᱮ ᱵᱤᱱ ᱞᱟᱹᱭ ᱥᱚᱫᱚᱨᱟ᱾ ᱟᱭᱱᱚᱢ ᱠᱟᱡᱚᱞ ᱠᱟᱛᱷᱟ᱾ ᱟᱭᱱᱚᱢ ᱠᱟᱡᱚᱞ ᱫᱚ ᱢᱟᱲᱟᱝ ᱠᱤᱱ ᱛᱟᱦᱮᱸ ᱠᱟᱱᱟ ᱠᱤᱭᱟᱹ ᱡᱷᱟᱨᱱᱟ ᱨᱮ, ᱤᱱᱟᱹ ᱛᱟᱭᱚᱢ ᱠᱤᱱ ᱛᱟᱦᱮᱸ ᱠᱟᱱᱟ ᱥᱟᱹᱨᱩ ᱡᱷᱟᱨᱱᱟ ᱨᱮ, ᱤᱱᱟᱹ ᱛᱟᱭᱚᱢ ᱠᱤᱱ ᱛᱟᱦᱮᱸ ᱠᱟᱱᱟ ᱟᱠᱟᱲ ᱡᱷᱟᱨᱱᱟ ᱨᱮ, ᱤᱱᱟᱹ ᱛᱟᱭᱚᱢ ᱠᱤᱱ ᱛᱟᱦᱮᱸ ᱠᱟᱱᱟ ᱥᱟᱥᱟᱝ ᱡᱷᱟᱨᱱᱟ ᱨᱮ᱾ ᱟᱨ ᱤᱱᱟᱹ ᱛᱟᱭᱚᱢ ᱫᱚᱠᱤᱱ ᱛᱟᱦᱮᱸ ᱠᱟᱱᱟ ᱛᱚᱣᱟ ᱡᱷᱟᱨᱱᱟ ᱨᱮ᱾ ᱟᱫᱚ ᱩᱱᱠᱤᱱ ᱟᱭᱱᱚᱢ ᱠᱟᱡᱚᱞ ᱫᱚ ᱛᱚᱣᱟ ᱡᱷᱟᱨᱱᱟ ᱨᱮ ᱛᱟᱦᱮᱱ ᱥᱚᱢᱚᱭ ᱜᱮ ᱫᱟᱸᱥᱟᱭ ᱮᱱᱮᱡ ᱠᱚᱲᱟ ᱠᱚ ᱟᱫᱚ ᱠᱚ ᱧᱮᱞᱮᱫ ᱠᱤᱱᱟ᱾ ᱚᱠᱟᱭᱮᱱᱟ ᱠᱤᱱ, ᱦᱚᱦᱚ ᱢᱟᱠᱚ ᱦᱚᱦᱚ ᱠᱤᱱ ᱠᱟᱱᱟ, ᱵᱟᱹᱠᱤᱱ ᱦᱤᱡᱩᱜ ᱠᱟᱱᱟ᱾ ᱵᱟᱹᱠᱤᱱ ᱦᱤᱡᱩᱜ ᱠᱟᱱ ᱠᱷᱟᱱ ᱟᱫᱚ ᱠᱚ ᱢᱮᱱᱟ, ᱚᱠᱟᱭᱮᱱᱟ ᱠᱤᱱ? ᱱᱚᱰᱮ ᱡᱮᱛᱮ ᱠᱷᱚᱱ ᱠᱚ ᱥᱮᱨᱮᱧ ᱟᱹᱠᱤᱱ ᱠᱟᱱᱟ, ᱵᱟᱹᱠᱤᱱ ᱦᱤᱡᱩᱜ ᱠᱟᱱᱟ ᱵᱚᱸᱜᱟ ᱨᱩᱯ ᱛᱮ, ᱥᱟᱫᱚᱢ ᱪᱮᱛᱟᱱ ᱵᱟᱹᱠᱤᱱ ᱦᱤᱡᱩᱜ ᱠᱟᱱ ᱠᱷᱟᱹᱛᱤᱨ ᱟᱫᱚ ᱠᱚ ᱢᱮᱱᱟ, ᱚᱠᱟᱭᱮᱱᱟ ᱠᱤᱱ ᱱᱩᱠᱤᱱ ᱫᱚ? ᱛᱟᱭᱚᱢ ᱩᱱ ᱡᱚᱠᱷᱚᱱ ᱠᱚ ᱧᱮᱞ ᱠᱤᱱᱟ, ᱠᱟᱹᱢᱨᱩ ᱜᱩᱨᱩ, ᱫᱷᱚᱨᱚᱢ ᱜᱩᱨᱩ ᱪᱟᱞᱟᱣ ᱠᱟᱛᱮ ᱠᱤᱱ ᱢᱮᱱᱟ, ᱚᱠᱟᱭᱮᱱᱟ ᱠᱤᱱ ᱱᱩᱠᱤᱱ ᱵᱚᱸᱜᱟ ᱵᱟᱹᱠᱤᱱ ᱧᱮᱞᱚᱜ ᱠᱟᱱ ᱫᱚ? ᱩᱱ ᱡᱚᱠᱷᱚᱱ ᱠᱚ ᱧᱮᱞ ᱠᱤᱱ ᱨᱮ ᱵᱟᱹᱱᱩᱜ ᱠᱤᱱᱟ ᱟᱭᱱᱚᱢ ᱟᱨ ᱠᱟᱡᱚᱞ ᱫᱚ᱾ ᱛᱟᱦᱞᱮ ᱚᱠᱟ ᱨᱮᱵᱚᱱ ᱧᱟᱢ ᱠᱤᱱᱟ ᱟᱭᱱᱚᱢ ᱟᱨ ᱠᱟᱡᱚᱞ ᱫᱚ? ᱩᱱ ᱡᱚᱠᱷᱚᱱ ᱟᱭᱱᱚᱢ ᱠᱟᱡᱚᱞ ᱵᱟᱝ ᱠᱚ ᱧᱟᱢ ᱫᱟᱲᱮᱭᱟᱫ ᱠᱤᱱᱟ᱾ ᱵᱟᱝ ᱠᱚ ᱧᱟᱢ ᱞᱮᱫ ᱠᱤᱱ ᱠᱷᱟᱱ ᱟᱫᱚ ᱚᱠᱟ ᱫᱤᱥᱚᱢ ᱠᱤᱱ ᱪᱟᱞᱟᱣᱮᱱᱟ ᱟᱭᱱᱚᱢ ᱟᱨ ᱠᱟᱡᱚᱞ? ᱟᱨ ᱚᱠᱟ ᱫᱤᱥᱚᱢ ᱠᱤᱱ ᱪᱟᱞᱟᱣᱮᱱᱟ ᱱᱩᱠᱤᱱ ᱫᱚ, ᱚᱠᱟ ᱫᱤᱠ? ᱩᱱ ᱡᱚᱠᱷᱚᱱ ᱟᱫᱚ ᱟᱭᱱᱚᱢ ᱠᱟᱡᱚᱞ ᱯᱟᱸᱡᱟ ᱠᱚ ᱪᱟᱞᱟᱣᱮᱱᱟ᱾ ᱱᱚᱜᱼᱚᱭ ᱡᱮ ᱡᱟᱦᱟᱸ ᱵᱷᱩᱣᱟᱹᱝ ᱰᱟᱺᱰᱤᱡ ᱟᱨ ᱵᱷᱩᱣᱟᱹᱝ ᱦᱚᱛᱚᱫ ᱟᱨ ᱜᱷᱩᱲᱤ ᱜᱷᱚᱱᱴᱟ ᱥᱟᱡᱟᱣ ᱠᱟᱛᱮ ᱟᱨ ᱠᱷᱟᱸᱰᱟ ᱠᱟᱹᱯᱤ ᱛᱟᱨᱣᱟᱲᱮ ᱥᱟᱵ ᱠᱟᱛᱮ ᱪᱟᱞᱟᱣᱮᱱᱟ ᱠᱤᱱ᱾ ᱛᱟᱭᱚᱢ ᱜᱚᱴᱟ ᱜᱮ ᱯᱟᱸᱡᱟ ᱯᱟᱸᱡᱟ ᱛᱮ ᱵᱟᱝ ᱠᱚ ᱧᱟᱢ ᱞᱮᱫ ᱠᱤᱱ ᱠᱷᱟᱱ, ᱟᱫᱚ ᱟᱭᱱᱚᱢ ᱠᱟᱡᱚᱞ ᱫᱚ ᱵᱟᱠᱚ ᱧᱟᱢ ᱞᱮᱫ ᱠᱤᱱᱟ᱾ ᱩᱱ ᱡᱚᱠᱷᱚᱱ ᱵᱷᱩᱣᱟᱹᱝ ᱰᱟᱺᱰᱤᱡ ᱛᱟᱠᱚ ᱫᱚ ᱨᱟᱹᱯᱩᱫ ᱮᱱᱟ᱾ ᱨᱟᱹᱯᱩᱫ ᱮᱱ ᱠᱷᱟᱱ ᱩᱱ ᱡᱚᱠᱷᱚᱱ ᱠᱚ ᱢᱮᱱᱮᱜᱼᱟ, ᱪᱮᱫ ᱞᱮᱠᱟᱛᱮ ᱵᱷᱩᱣᱟᱹᱝ ᱰᱟᱺᱰᱤᱡ ᱨᱟᱹᱯᱩᱫ ᱮᱱᱟ? ᱟᱫᱚ ᱩᱱ ᱡᱚᱠᱷᱚᱱ ᱵᱷᱟᱭᱨᱳ ᱟᱨ ᱵᱷᱟᱭᱨᱳ ᱜᱩᱨᱩ ᱠᱤᱱ ᱜᱟᱯᱟᱞ ᱢᱟᱨᱟᱣ ᱠᱟᱱᱟ᱾ ᱟᱫᱚᱭ ᱢᱮᱛᱟᱭ ᱠᱟᱱᱟ, ᱛᱟᱺᱜᱤᱧ ᱛᱟᱺᱜᱤᱧ ᱯᱮ ᱦᱳ ᱜᱩᱨᱩ ᱦᱳ, ᱨᱟᱹᱯᱩᱫ ᱮᱱᱟ ᱛᱤᱧ ᱵᱷᱩᱣᱟᱹᱝ ᱰᱟᱺᱰᱤᱡ, ᱟᱨ ᱛᱚᱲᱮ ᱥᱩᱛᱟᱹᱢ ᱫᱚ ᱛᱚᱯᱟᱜ ᱮᱱᱟ ᱛᱤᱧ, ᱟᱨ ᱢᱩᱡᱩᱨ ᱢᱩᱴᱷᱤ ᱥᱩᱫᱟᱹ ᱫᱚ ᱦᱚᱥᱚᱨ ᱮᱱᱟ ᱛᱤᱧ, ᱠᱟᱭᱨᱟ ᱯᱩᱸᱜᱤ ᱠᱟᱥᱚ ᱫᱚ ᱨᱟᱲᱟᱭᱮᱱᱟ᱾ ᱟᱫᱚ ᱩᱱᱠᱩ ᱢᱟ ᱱᱟᱦᱟᱜ ᱠᱩᱲᱤ ᱨᱩᱯ ᱠᱚ ᱥᱟᱡᱟᱣ ᱠᱟᱱᱟ, ᱠᱩᱲᱤᱭᱟᱜ ᱥᱟᱹᱲᱤ ᱛᱮᱠᱚ ᱫᱷᱩᱛᱤ ᱠᱟᱱᱟ, ᱟᱨ ᱟᱭᱱᱚᱢ ᱠᱟᱡᱚᱞ ᱫᱚ ᱵᱟᱨᱭᱟ ᱠᱩᱲᱤ ᱠᱚ ᱥᱟᱡᱟᱣ ᱟᱠᱟᱫ ᱠᱤᱱᱟ᱾ ᱩᱱᱠᱤᱱ ᱫᱚ ᱟᱭᱱᱚᱢ ᱠᱟᱡᱚᱞ ᱫᱚ ᱵᱟᱨᱭᱟ ᱠᱩᱲᱤ ᱠᱤᱱ ᱛᱟᱦᱮᱱᱟ᱾ ᱩᱱᱠᱤᱱ ᱫᱚ ᱢᱟᱲᱟᱝ ᱠᱷᱚᱱ ᱛᱟᱭᱚᱢ ᱧᱚᱜ ᱨᱮ, ᱛᱟᱞᱟ ᱧᱚᱜ ᱨᱮᱠᱚ ᱫᱚᱦᱚ ᱠᱤᱱᱟ᱾ ᱟᱭᱱᱚᱢ ᱟᱨ ᱠᱟᱡᱚᱞ ᱫᱚ ᱩᱱᱠᱤᱱ ᱫᱚ ᱥᱟᱹᱲᱤ ᱞᱩᱜᱽᱲᱤ ᱛᱮᱜᱮ ᱠᱚ ᱠᱟᱹᱪᱱᱤ ᱠᱟᱹᱠᱤᱱᱟ᱾ ᱠᱟᱹᱴᱤᱡ ᱜᱤᱫᱽᱨᱟᱹ ᱡᱮᱢᱚᱱ ᱱᱮᱛᱟᱨ ᱡᱟᱦᱟᱸ ᱞᱮᱠᱟ ᱵᱚᱱ ᱵᱮᱱᱟᱣ ᱟᱠᱚ ᱠᱟᱱᱟ, ᱠᱟᱹᱪᱱᱤ, ᱚᱱᱠᱟᱜᱮ ᱩᱱᱠᱤᱱ ᱫᱚᱠᱚ ᱠᱟᱹᱪᱱᱤ ᱧᱚᱜ ᱠᱤᱱᱟ᱾ ᱟᱨ ᱩᱱᱠᱤᱱ ᱫᱚ ᱡᱟᱦᱟᱱᱟᱜ ᱠᱚᱫᱚ ᱵᱟᱹᱠᱤᱱ ᱥᱟᱵᱟ, ᱜᱷᱩᱲᱤ ᱦᱚᱸ ᱵᱟᱹᱠᱤᱱ ᱥᱟᱵᱟ, ᱜᱷᱚᱱᱴᱟ ᱦᱚᱸ ᱵᱟᱹᱠᱤᱱ ᱥᱟᱵᱟ, ᱵᱷᱩᱣᱟᱹᱝ ᱦᱚᱸ ᱵᱟᱹᱠᱤᱱ ᱥᱟᱵᱟ᱾ ᱩᱱᱠᱤᱱ ᱫᱚ ᱠᱷᱟᱹᱞᱤ ᱟᱹᱠᱤᱱᱟᱜ ᱫᱚ ᱢᱤᱫᱴᱟᱝ ᱩᱨᱢᱟᱹᱞ ᱛᱟᱹᱠᱤᱱ, ᱩᱨᱢᱟᱹᱞ ᱜᱮᱠᱤᱱ ᱥᱟᱵ ᱠᱟᱜᱼᱟ, ᱟᱭᱱᱚᱢ ᱟᱨ ᱠᱟᱡᱚᱞ᱾ ᱩᱱᱠᱤᱱ ᱫᱚ ᱟᱭᱱᱚᱢ ᱠᱟᱡᱚᱞ ᱧᱩᱛᱩᱢ ᱛᱮ ᱩᱱᱠᱤᱱ ᱫᱚᱠᱚ ᱤᱫᱤᱭᱮᱫ ᱠᱤᱱᱟ᱾ ᱡᱮᱛᱮ ᱠᱷᱚᱱ ᱚᱱᱟ ᱵᱷᱩᱣᱟᱹᱝ ᱰᱟᱹᱰᱤ ᱨᱟᱹᱯᱩᱫ ᱮᱱ ᱠᱷᱟᱱ, ᱩᱱ ᱡᱚᱠᱷᱚᱱ ᱵᱷᱟᱭᱨᱳᱭ ᱢᱮᱱᱮᱜᱼᱟ, "ᱵᱷᱩᱣᱟᱹᱝ ᱰᱟᱹᱰᱤ ᱫᱚ ᱜᱩᱨᱩ ᱦᱚ ᱨᱟᱹᱯᱩᱫ ᱮᱱ ᱛᱤᱧᱟ, ᱛᱚᱲᱮ ᱥᱩᱛᱟᱹᱢ ᱢᱟ ᱛᱚᱯᱟᱜ ᱮᱱ ᱛᱤᱧᱟ", ᱢᱮᱱᱮᱜᱼᱟᱭ᱾ ᱟᱫᱚ ᱩᱱ ᱡᱚᱠᱷᱚᱱ ᱢᱮᱛᱟᱭ ᱠᱟᱱᱟ ᱵᱷᱟᱭᱨᱳ, ᱟᱫᱚᱭ ᱢᱮᱛᱟᱭ ᱠᱟᱱᱟ, "ᱵᱷᱩᱣᱟᱹᱝ ᱰᱟᱹᱰᱤ ᱨᱟᱹᱯᱩᱫ ᱮᱱ ᱠᱷᱟᱱ ᱚᱠᱟᱨᱮᱢ ᱵᱷᱩᱣᱟᱹᱝ ᱰᱟᱹᱰᱤ ᱫᱚᱢ ᱧᱟᱢᱟ? ᱟᱨ ᱛᱚᱲᱮ ᱥᱩᱛᱟᱹᱢ ᱚᱠᱟᱨᱤᱧ ᱧᱟᱢᱟ?" ᱩᱱ ᱡᱚᱠᱷᱚᱱ ᱟᱫᱚᱭ ᱢᱮᱛᱟᱭ ᱠᱟᱱᱟ, "ᱢᱟᱫ ᱵᱩᱨᱩ ᱨᱮᱫᱚ ᱵᱷᱟᱭᱨᱳ ᱵᱷᱩᱣᱟᱹᱝ ᱰᱟᱹᱰᱤ ᱛᱟᱢ, ᱟᱨ ᱟᱣᱨᱟ ᱛᱟᱞᱟ ᱨᱮᱫᱚ ᱵᱷᱟᱭᱨᱳ ᱛᱚᱲᱮ ᱥᱩᱛᱟᱹᱢ ᱛᱟᱢ᱾" ᱟᱫᱚ ᱩᱱ ᱡᱚᱠᱷᱚᱱᱮ ᱢᱮᱛᱟᱭ ᱠᱟᱱᱟ ᱛᱚᱲᱮ ᱥᱩᱛᱟᱹᱢ, ᱟᱹᱜᱩ ᱠᱮᱜᱼᱟ ᱠᱤᱱ, ᱵᱷᱩᱣᱟᱹᱝ ᱰᱟᱹᱰᱤ ᱠᱷᱚᱱ ᱟᱹᱜᱩ ᱠᱮᱜᱼᱟ, ᱡᱩᱛᱨᱟᱹᱣ ᱠᱮᱜᱼᱟ ᱠᱤᱱ, ᱥᱟᱡᱟᱣ ᱠᱮᱜᱼᱟ ᱠᱤᱱ᱾ ᱟᱫᱚ ᱩᱱ ᱡᱚᱠᱷᱚᱱ ᱪᱮᱫ ᱮ ᱢᱮᱛᱟᱭ ᱠᱟᱱᱟ, "ᱥᱟᱡᱟᱣ ᱢᱮ ᱦᱚ ᱵᱷᱟᱭᱨᱳ ᱵᱷᱩᱣᱟᱹᱝ ᱰᱟᱹᱰᱤ, ᱟᱨ ᱟᱨᱣᱟᱞ ᱢᱮ ᱦᱚ ᱵᱷᱟᱭᱨᱳ ᱛᱚᱲᱮ ᱥᱩᱛᱟᱹᱢ ᱫᱚ᱾" ᱟᱫᱚ ᱚᱱᱠᱟᱛᱮ ᱠᱟᱭᱨᱟ ᱯᱩᱸᱜᱤ ᱠᱟᱥᱚ ᱦᱚᱸ ᱨᱟᱲᱟᱭᱮᱱ ᱛᱟᱢᱟ, ᱥᱟᱡᱟᱜ ᱢᱮ᱾ ᱟᱫᱚ ᱩᱱ ᱡᱚᱠᱷᱚᱱ ᱠᱚ ᱥᱟᱡᱟᱣ ᱮᱱᱟ, ᱟᱭᱱᱚᱢ ᱠᱟᱡᱚᱞ ᱵᱚᱸᱜᱟ ᱠᱟᱛᱮ ᱟᱫᱚ ᱠᱚ ᱥᱟᱡᱟᱣ ᱥᱟᱯᱲᱟᱣᱮᱱ ᱛᱮ ᱠᱩᱲᱤ ᱨᱩᱯ ᱛᱮ ᱫᱤᱥᱚᱢ ᱫᱤᱥᱚᱢ ᱠᱚ ᱫᱟᱬᱟᱱ ᱠᱟᱱᱟ᱾ ᱫᱟᱬᱟ ᱯᱩᱨᱟᱹᱣ ᱠᱮᱫ, ᱫᱟᱬᱟ ᱠᱮᱜᱼᱟ ᱠᱚ᱾ ᱩᱱ ᱡᱚᱠᱷᱚᱱ ᱟᱫᱚ ᱠᱚ ᱥᱮᱨᱮᱧᱮᱜᱼᱟ, ᱚᱱᱠᱟ ᱜᱮᱠᱚ ᱢᱮᱱᱮᱜᱼᱟ, ᱟᱭᱱᱚᱢ ᱠᱟᱡᱚᱞ᱾ ᱩᱱ ᱡᱚᱠᱷᱚᱱ ᱟᱭᱱᱚᱢ ᱠᱟᱡᱚᱞ ᱫᱚ ᱟᱫᱚ ᱡᱟᱦᱟᱸᱭ ᱚᱲᱟᱜ ᱨᱮᱠᱚ ᱵᱚᱞᱚᱭᱮᱱᱟ, ᱟᱫᱚ ᱩᱱ ᱡᱚᱠᱷᱚᱱ ᱟᱭᱱᱚᱢ ᱠᱟᱡᱚᱞ ᱵᱮᱱᱟᱣ ᱠᱟᱛᱮ ᱠᱚ ᱮᱢᱟᱫ ᱠᱚᱣᱟ᱾ ᱮᱢᱟᱫ ᱠᱚ ᱠᱷᱟᱱ ᱠᱚ ᱥᱩᱱᱩᱢ ᱥᱤᱸᱫᱩᱨ, ᱟᱭᱱᱚᱢ ᱠᱟᱡᱚᱞ ᱚᱸᱰᱮ ᱠᱚ ᱥᱮᱵᱟ ᱠᱮᱫ ᱠᱤᱱᱟ᱾ ᱢᱮᱱᱠᱷᱟᱱ ᱟᱭᱱᱚᱢ ᱠᱟᱡᱚᱞ ᱦᱚᱸ ᱵᱟᱝ ᱠᱚ ᱧᱟᱢ ᱫᱟᱲᱮᱭᱟᱜ ᱠᱤᱱᱟ᱾ ᱢᱚᱬᱮ ᱢᱟᱦᱟ ᱠᱚ ᱫᱟᱬᱟ ᱠᱮᱫ ᱨᱮᱦᱚᱸ ᱵᱟᱝ ᱠᱚ ᱧᱟᱢ ᱞᱮᱫ ᱠᱤᱱᱟ᱾ ᱢᱮᱱ ᱫᱚᱠᱚ ᱢᱮᱱᱮᱜᱼᱟ ᱜᱚᱴᱟ ᱜᱮ ᱟᱭᱱᱚᱢ ᱠᱟᱡᱚᱞ, ᱟᱨ ᱢᱮᱱ ᱫᱚ ᱜᱚᱴᱟ ᱜᱮᱠᱚ ᱠᱩᱞᱤ ᱟᱹᱪᱩᱨᱮᱫ ᱠᱚᱣᱟ, ᱟᱭᱱᱚᱢ ᱠᱟᱡᱚᱞ ᱵᱟᱹᱱᱩᱜ ᱠᱤᱱᱟ, ᱚᱠᱟ ᱨᱮᱠᱚ ᱧᱟᱢ ᱠᱤᱱᱟ, ᱵᱟᱠᱚ ᱧᱟᱢ ᱞᱮᱫ ᱠᱤᱱᱟ᱾ ᱤᱱᱟᱹ ᱛᱮᱜᱮ ᱱᱩᱠᱩ ᱫᱚ ᱟᱭᱱᱚᱢ ᱠᱟᱡᱚᱞ ᱫᱚ ᱟᱵᱚᱨᱤᱱ ᱵᱟᱹᱭᱨᱤ ᱫᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱵᱟᱹᱭᱨᱤ ᱠᱚᱫᱚ ᱠᱚ ᱟᱭᱱᱚᱢ ᱠᱟᱡᱚᱞ ᱦᱚᱸᱠᱚ ᱩᱠᱩ ᱠᱮᱫ ᱠᱤᱱᱟ, ᱩᱱᱠᱤᱱ ᱫᱚᱠᱚ ᱤᱫᱤ ᱠᱮᱫ ᱠᱤᱱᱟ᱾ ᱠᱟᱹᱥᱟᱹᱭᱰᱟ ᱨᱮᱠᱚ ᱥᱤᱫᱷᱚ ᱠᱟᱫ ᱠᱤᱱᱟ ᱩᱱᱠᱤᱱ ᱫᱚ᱾ ᱠᱟᱹᱥᱟᱹᱭᱰᱟ ᱨᱮ ᱩᱱᱠᱤᱱ ᱫᱚᱠᱚ ᱥᱤᱫᱷᱚ ᱠᱮᱫ ᱠᱤᱱᱟ᱾ ᱟᱫᱚ ᱫᱟᱸᱥᱟᱭ ᱫᱟᱬᱟᱱ ᱡᱟᱦᱟᱸ ᱦᱤᱞᱳᱜ ᱵᱚᱱ ᱩᱰᱩᱠᱚᱜᱼᱟ, ᱤᱱᱟᱹ ᱦᱤᱞᱳᱜ ᱫᱚ ᱚᱠᱟ ᱞᱮᱠᱟ ᱪᱮᱫ ᱠᱚᱵᱚᱱ ᱵᱚᱸᱜᱟ ᱵᱩᱨᱩ ᱠᱟᱛᱮ ᱵᱚᱱ ᱟᱫᱚ ᱤᱱᱟᱹ ᱦᱤᱞᱳᱜ ᱫᱚ ᱫᱟᱸᱥᱟᱭ ᱫᱟᱬᱟᱱ ᱨᱮᱫᱚ ᱵᱚᱸᱜᱟ ᱵᱩᱨᱩᱭᱟᱵᱚᱱ᱾ ᱛᱚ ᱥᱟᱡᱟᱣ ᱥᱟᱯᱲᱟᱜ ᱟᱵᱚᱱ ᱱᱚᱱᱛᱮ ᱠᱩᱲᱤ ᱨᱩᱯ, ᱠᱩᱲᱤ ᱥᱟᱹᱲᱤ ᱛᱮᱜᱮ ᱥᱟᱡᱟᱣ ᱨᱩᱯ ᱠᱟᱛᱮ, ᱟᱫᱚ ᱩᱱ ᱡᱚᱠᱷᱚᱱ ᱫᱟᱬᱟᱱᱟᱵᱚᱱ, ᱱᱚᱜᱼᱚᱭ ᱡᱮ ᱵᱷᱩᱣᱟᱹᱝ ᱰᱟᱹᱰᱤ ᱡᱟᱦᱟᱸ ᱵᱚᱱ ᱢᱮᱱ ᱠᱮᱫ ᱮᱱᱟᱝ, ᱚᱱᱟ ᱠᱚᱜᱮ ᱥᱟᱡᱟᱣ ᱥᱟᱯᱲᱟᱣ ᱠᱟᱛᱮ ᱟᱭᱱᱚᱢ ᱠᱟᱡᱚᱞ ᱯᱟᱸᱜᱟ ᱚᱸᱰᱮ ᱦᱚᱸᱵᱚᱱ ᱵᱚᱸᱜᱟ ᱧᱚᱜ ᱟᱹᱠᱤᱱᱟ᱾ ᱥᱩᱱᱩᱢ ᱥᱤᱸᱫᱩᱨ ᱵᱚᱸᱜᱟ ᱵᱟᱲᱟ ᱠᱟᱛᱮ ᱯᱮ ᱟᱠᱷᱲᱟ ᱯᱩᱱ ᱟᱠᱷᱲᱟ ᱮᱱᱮᱡ ᱠᱟᱛᱮ ᱟᱫᱚ ᱵᱚᱱ ᱪᱟᱞᱟᱜ ᱠᱟᱱᱟ ᱟᱭᱱᱚᱢ ᱠᱟᱡᱚᱞ ᱯᱟᱸᱡᱟ᱾ ᱫᱟᱸᱥᱟᱭ ᱨᱮ ᱡᱟᱦᱟᱸ ᱢᱮᱱᱟᱜ ᱱᱚᱣᱟ ᱥᱟᱱᱛᱟᱲ ᱯᱟᱹᱨᱥᱤ ᱡᱩᱫᱤ ᱱᱚᱝᱠᱟ ᱢᱟᱱᱟᱣ ᱵᱟᱛᱟᱣ ᱛᱮᱦᱮᱧ ᱟᱭᱢᱟ ᱡᱟᱭᱜᱟ ᱨᱮᱵᱚᱱ ᱧᱮᱞᱮᱜᱼᱟ, ᱵᱟᱝᱠᱷᱟᱱ ᱱᱚᱣᱟ ᱫᱟᱸᱥᱟᱭ ᱵᱚᱸᱜᱟ ᱵᱚᱞᱚᱭᱮᱱ ᱛᱟᱭᱚᱢ ᱠᱷᱟᱱ ᱜᱮ ᱟᱵᱚ ᱦᱚᱸ ᱫᱟᱸᱥᱟᱭ ᱨᱮᱱᱟᱝ ᱵᱟᱝᱠᱷᱟᱱ ᱫᱚᱥᱚᱦᱚᱨᱟ ᱟᱨ ᱵᱟᱝᱠᱷᱟᱱ ᱛᱮᱦᱮᱧ ᱯᱟᱨᱵᱚᱱ ᱵᱚᱸᱜᱟ ᱧᱩᱛᱩᱢ ᱛᱮ ᱟᱭᱢᱟ ᱧᱩᱛᱩᱢ ᱛᱮ ᱦᱚᱲ ᱠᱚ ᱵᱟᱰᱟᱭᱮᱜᱼᱟ ᱟᱨ ᱵᱚᱱ ᱢᱟᱱᱟᱣ ᱵᱟᱛᱟᱣᱮᱜᱼᱟ᱾ ᱫᱟᱸᱥᱟᱭ ᱥᱟᱞᱟᱜ ᱡᱚᱲᱟᱣ ᱟᱠᱟᱱ ᱱᱟᱜᱟᱢ ᱛᱮᱦᱮᱧ ᱵᱚᱱ ᱟᱸᱡᱚᱢᱮᱫ ᱛᱟᱦᱮᱸᱫ᱾ ᱛᱮᱦᱮᱧ ᱥᱟᱱᱟᱢ ᱫᱤᱥᱚᱢ ᱦᱚᱲ ᱠᱚ ᱛᱮᱦᱮᱧ ᱱᱩᱠᱤᱱ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢᱮᱫ ᱛᱟᱦᱮᱸᱫ, ᱚᱠᱟ ᱞᱮᱠᱟ ᱫᱟᱸᱥᱟᱭ ᱥᱟᱞᱟᱜ ᱥᱟᱱᱛᱟᱲ ᱥᱟᱶᱛᱟ ᱨᱮᱱᱟᱜ ᱱᱟᱜᱟᱢ ᱡᱚᱲᱟᱣ ᱢᱮᱱᱟᱜᱼᱟ, ᱚᱠᱟ ᱞᱮᱠᱟ ᱫᱮᱵᱤ ᱫᱩᱨᱜᱟᱹ ᱥᱮ ᱟᱭᱱᱚᱢ ᱠᱟᱡᱚᱞ ᱛᱟᱹᱠᱤᱱᱟᱜ ᱚᱠᱟ ᱞᱮᱠᱟ ᱠᱟᱛᱷᱟ ᱜᱟᱵᱟᱱ ᱢᱮᱱᱟᱜᱼᱟ, ᱱᱚᱣᱟ ᱠᱚ ᱛᱟᱞᱟᱛᱮ ᱟᱹᱰᱤ ᱜᱟᱹᱦᱤᱨ ᱫᱷᱟᱨᱟ ᱠᱤᱱ ᱞᱟᱹᱭ ᱥᱚᱫᱚᱨᱟᱫ ᱵᱚᱱᱟ᱾ ᱟᱫᱚ ᱛᱮᱦᱮᱧ ᱱᱩᱠᱤᱱ ᱟᱭᱱᱚᱢ ᱠᱟᱡᱚᱞ ᱡᱮ ᱚᱠᱟ ᱠᱷᱚᱱ ᱠᱤᱱ ᱧᱤᱨ ᱮᱱᱟ ᱥᱮ ᱚᱠᱟ ᱠᱷᱚᱱ ᱵᱚᱱ ᱟᱫ ᱠᱮᱫ ᱠᱤᱱᱟ, ᱱᱚᱣᱟ ᱠᱚ ᱠᱟᱹᱴᱤᱡ ᱱᱟᱥᱮᱱᱟᱜ ᱵᱤᱱ ᱞᱟᱹᱭ ᱧᱚᱜ ᱟᱵᱚᱱᱟ᱾ ᱟᱭᱱᱚᱢ ᱠᱟᱡᱚᱞ ᱫᱚ ᱟᱫ ᱮᱱᱟ ᱠᱤᱱ ᱠᱤᱭᱟᱹ ᱡᱷᱟᱨᱱᱟ ᱠᱷᱚᱱ᱾ ᱠᱤᱭᱟᱹ ᱡᱷᱟᱨᱱᱟ ᱠᱷᱚᱱ ᱠᱤᱱ ᱟᱫ ᱮᱱᱟ, ᱵᱟᱠᱚ ᱧᱟᱢ ᱞᱮᱫ ᱠᱤᱱᱟ᱾ ᱟᱭᱱᱚᱢ ᱠᱟᱡᱚᱞ ᱫᱚ ᱠᱤᱭᱟᱹ ᱡᱷᱟᱨᱱᱟ ᱠᱷᱚᱱ ᱠᱤᱱ, ᱩᱱᱠᱤᱱ ᱫᱚᱠᱚ ᱤᱫᱤ ᱠᱮᱫ ᱠᱤᱱᱟ ᱟᱵᱚᱨᱮᱱ ᱵᱟᱹᱫᱤ ᱠᱚᱜᱮ᱾ ᱟᱫᱚ ᱱᱩᱠᱤᱱ ᱧᱟᱢ ᱞᱟᱹᱜᱤᱫ ᱜᱮ ᱱᱚᱜᱼᱚᱭ ᱡᱮ ᱫᱩᱣᱟᱹᱨ ᱫᱩᱣᱟᱹᱨ ᱠᱚ ᱫᱟᱬᱟᱱᱟ, ᱦᱟᱭ ᱨᱮ ᱦᱟᱭ ᱫᱚ ᱪᱮᱫᱟᱜ ᱠᱚ? ᱟᱫᱚ ᱱᱩᱠᱤᱱ ᱧᱟᱢ ᱞᱟᱹᱜᱤᱫ ᱛᱮᱜᱮ ᱟᱫᱚ ᱟᱵᱚ ᱡᱚᱠᱷᱚᱱ ᱦᱟᱭ ᱨᱮ ᱦᱟᱭ ᱚᱸᱰᱮ ᱫᱟᱸᱥᱟᱭ ᱠᱟ ᱡᱷᱟᱞᱟᱢᱟᱞᱟ ᱠᱚ ᱢᱮᱱᱟ, ᱥᱤᱛᱩᱝ ᱨᱮᱵᱚᱱ ᱟᱞᱟ ᱡᱷᱟᱞᱟᱜ ᱠᱟᱱ ᱠᱷᱟᱹᱛᱤᱨ ᱦᱟᱭ ᱨᱮ ᱦᱟᱭ ᱨᱮ ᱫᱚᱠᱚ ᱢᱮᱱᱟ᱾ ᱢᱟᱱᱮ ᱫᱩᱠ ᱛᱮ, ᱨᱮᱸᱜᱮᱡ ᱛᱮ᱾ ᱫᱩᱠ ᱛᱮ, ᱨᱮᱸᱜᱮᱡ ᱛᱮ ᱱᱚᱣᱟ ᱫᱚᱠᱚ ᱢᱮᱱᱟ᱾ ᱨᱮᱸᱜᱮᱡ ᱛᱮᱛᱟᱝ ᱡᱚᱠᱷᱚᱱ ᱠᱚ ᱪᱟᱞᱟᱜ ᱠᱟᱱᱟ ᱦᱟᱭ ᱨᱮ ᱦᱟᱭ, ᱚᱱᱟ ᱛᱮᱠᱚ ᱦᱟᱭ ᱨᱮ ᱦᱟᱭᱟ᱾ ᱥᱟᱱᱛᱟᱲ ᱥᱟᱶᱛᱟ ᱥᱟᱞᱟᱜ ᱱᱚᱝᱠᱟ ᱡᱟᱦᱟᱸ ᱱᱟᱜᱟᱢ ᱠᱚ ᱛᱮᱦᱮᱧ ᱜᱟᱵᱟᱱ ᱢᱮᱱᱟᱜ, ᱛᱮᱦᱮᱧ ᱵᱚᱱ ᱵᱟᱰᱟᱭ ᱠᱮᱜᱼᱟ ᱡᱮ ᱫᱟᱸᱥᱟᱭ ᱨᱮ ᱡᱟᱦᱟᱸ ᱫᱟᱸᱥᱟᱭ ᱵᱚᱸᱜᱟ ᱨᱮ ᱵᱟᱝᱠᱷᱟᱱ ᱫᱟᱸᱥᱟᱭ ᱵᱚᱸᱜᱟ ᱵᱚᱞᱚ ᱛᱟᱭᱚᱢ ᱡᱟᱦᱟᱸ ᱫᱟᱸᱥᱟᱭ ᱵᱚᱱ ᱵᱚᱸᱜᱟ ᱟᱹᱠᱤᱱᱟ, ᱵᱟᱝᱠᱷᱟᱱ ᱫᱟᱸᱥᱟᱭ ᱵᱚᱸᱜᱟ ᱵᱚᱱ ᱢᱟᱱᱟᱣ ᱵᱟᱛᱟᱣ ᱠᱚᱣᱟ, ᱡᱟᱦᱟᱸ ᱞᱮᱠᱟ ᱫᱮᱵᱤ ᱫᱩᱨᱜᱟᱹ, ᱟᱭᱱᱚᱢ ᱠᱟᱡᱚᱞ, ᱱᱚᱝᱠᱟᱱᱟᱜ ᱠᱟᱛᱷᱟ ᱵᱚᱱ ᱟᱸᱡᱚᱢᱮᱫ ᱛᱟᱦᱮᱸᱫ᱾ ᱟᱨ ᱜᱚᱢᱠᱮ, ᱛᱮᱦᱮᱧ ᱟᱹᱵᱤᱱ ᱱᱚᱣᱟ ᱫᱟᱸᱥᱟᱭ ᱵᱚᱸᱜᱟ ᱛᱤᱥ ᱠᱷᱚᱱ ᱵᱤᱱ ᱧᱮᱞ ᱟᱠᱟᱫᱼᱟ? ᱛᱤᱱᱟᱹᱜ ᱥᱮᱫᱟᱭ ᱠᱷᱚᱱ ᱵᱤᱱ ᱧᱮᱞ ᱟᱠᱟᱫᱼᱟ? ᱫᱟᱸᱥᱟᱭ ᱵᱚᱸᱜᱟ ᱫᱚ ᱟᱹᱞᱤᱧ ᱫᱚᱞᱤᱧ ᱧᱮᱞ ᱟᱠᱟᱫᱼᱟ ᱠᱤᱪᱷᱩ ᱫᱤᱱ ᱯᱚᱨᱮ, ᱚᱱᱟ ᱦᱟᱲᱟᱢ ᱠᱚ ᱵᱤᱫᱟᱹᱞ ᱠᱷᱚᱱ ᱜᱮ ᱫᱟᱸᱥᱟᱭ ᱮᱱᱮᱡ, ᱫᱟᱸᱥᱟᱭ ᱵᱚᱸᱜᱟ᱾ ᱛᱚ ᱦᱟᱲᱟᱢ ᱠᱚᱨᱮ ᱠᱷᱚᱱ ᱜᱮ ᱫᱟᱸᱥᱟᱭ ᱵᱚᱸᱜᱟᱭ ᱢᱩᱞᱩᱜ ᱞᱮᱱᱠᱷᱟᱱ ᱵᱮᱞ ᱵᱚᱨᱚᱱ ᱟᱹᱣᱨᱤ ᱠᱚ ᱵᱚᱸᱜᱟᱭ ᱵᱷᱳᱨ ᱫᱟᱸᱥᱟᱭ ᱮᱱᱮᱡ ᱫᱚ ᱩᱰᱩᱠᱚᱜ ᱫᱚ ᱵᱟᱭ ᱞᱟᱹᱠᱛᱤᱜ ᱠᱟᱱᱟ᱾ ᱟᱵᱚ ᱫᱟᱸᱥᱟᱭ ᱵᱚᱸᱜᱟ ᱫᱚ ᱟᱵᱚᱭᱤᱡ ᱵᱚᱸᱜᱟ ᱠᱚ ᱤᱫᱤ ᱠᱟᱫᱮ ᱡᱚᱠᱷᱚᱱ ᱡᱮᱛᱮ ᱠᱷᱚᱱ ᱵᱮᱞ ᱵᱚᱨᱚᱱ ᱡᱟᱦᱟᱸ ᱠᱚ ᱢᱮᱱᱟ ᱵᱚᱸᱜᱟ ᱠᱚ ᱨᱚᱝ ᱠᱚᱣᱟ ᱟᱨ ᱵᱚᱸᱜᱟ ᱠᱚ ᱥᱮᱵᱟ ᱠᱚᱣᱟ ᱯᱨᱚᱛᱷᱚᱢ ᱵᱚᱸᱜᱟ᱾ ᱡᱟᱦᱟᱸ ᱦᱤᱞᱳᱜ ᱯᱨᱚᱛᱷᱚᱢ ᱠᱚ ᱵᱚᱸᱜᱟᱭᱟ, ᱤᱱᱟᱹ ᱦᱤᱞᱳᱜ ᱠᱷᱚᱱ ᱜᱮ ᱫᱟᱸᱥᱟᱭ ᱮᱱᱮᱡ ᱫᱚ ᱩᱰᱩᱠᱚᱜ ᱨᱮᱭᱟᱜ ᱞᱟᱹᱠᱛᱤ᱾ ᱚᱱᱟᱛᱮ ᱟᱵᱚᱭᱤᱡ ᱵᱚᱸᱜᱟ ᱦᱟᱸᱰᱮ ᱠᱚ ᱪᱮᱦᱨᱟᱭ ᱠᱟᱱᱟ, ᱩᱱ ᱡᱚᱠᱷᱚᱱ ᱟᱵᱚ ᱚᱱᱟ ᱛᱮᱵᱚᱱ ᱥᱮᱵᱟ ᱥᱮᱵᱟ ᱛᱮ ᱟᱵᱚ ᱵᱚᱱ ᱪᱟᱞᱟᱜᱼᱟ ᱩᱱᱤ ᱵᱚᱸᱜᱟ ᱦᱚᱸ᱾ ᱟᱫᱚ ᱚᱸᱰᱮ ᱩᱱᱤ ᱵᱚᱸᱜᱟ ᱫᱚ, ᱫᱟᱸᱥᱟᱭ ᱮᱱᱮᱡ ᱵᱚᱸᱜᱟ ᱫᱚ ᱟᱵᱚ ᱦᱚᱸ ᱚᱱᱮ ᱡᱮᱢᱚᱱ ᱵᱮᱞ ᱵᱚᱨᱚᱱ ᱨᱮᱜᱮ ᱵᱚᱱ ᱩᱰᱩᱠᱚᱜᱼᱟ᱾ ᱛᱤᱱ ᱫᱤᱱ ᱵᱚᱱ ᱫᱟᱬᱟᱱᱟ ᱫᱟᱸᱥᱟᱭ ᱫᱚ? ᱟᱨ ᱫᱟᱸᱥᱟᱭ ᱫᱚ ᱫᱟᱬᱟᱱᱟᱵᱚᱱ 5 ᱢᱟᱦᱟ, ᱟᱨ 5 ᱢᱟᱦᱟ ᱠᱷᱚᱱ ᱦᱟᱱᱛᱮ ᱫᱚ ᱫᱟᱬᱟ ᱡᱚᱝ ᱦᱚᱲ ᱫᱚᱠᱚ ᱫᱟᱬᱟᱱ ᱜᱮᱭᱟ, ᱵᱟᱠᱷᱟᱱ ᱟᱵᱚ ᱫᱚ ᱱᱤᱭᱚᱢ ᱨᱮᱭᱟᱜ ᱫᱚ 5 ᱢᱟᱦᱟ ᱵᱚᱱ ᱫᱟᱬᱟᱱᱟ, 5 ᱫᱤᱱ᱾ ᱫᱟᱸᱥᱟᱭ ᱵᱚᱸᱜᱟ ᱛᱮᱦᱮᱧ ᱟᱵᱚ ᱥᱟᱱᱛᱟᱲ ᱥᱟᱶᱛᱟ ᱨᱮ ᱧᱮᱞᱚᱜᱚᱜᱼᱟ, ᱮᱱᱦᱚᱸ ᱛᱮᱦᱮᱧ ᱵᱟᱹᱭ ᱵᱟᱹᱭᱛᱮ ᱱᱚᱣᱟ ᱡᱩᱜᱽ ᱡᱟᱦᱟᱸ ᱞᱮᱠᱟ ᱟᱹᱨᱩ ᱯᱷᱮᱨᱟᱣ ᱤᱫᱤᱭᱮᱱᱟ, ᱛᱮᱦᱮᱧ ᱫᱤᱥᱚᱢ ᱚᱱᱠᱟ ᱜᱮ ᱵᱚᱫᱚᱞ ᱵᱚᱫᱚᱞ ᱛᱮ ᱵᱚᱫᱚᱞ ᱦᱮᱡ ᱮᱱᱟ᱾ ᱡᱟᱦᱟᱸ ᱨᱮᱸᱜᱮᱡ ᱟᱱᱟᱴ ᱠᱷᱚᱱ ᱱᱤᱛᱚᱜ ᱫᱚ ᱢᱟᱹᱱᱢᱤ ᱚᱱᱠᱟ ᱨᱮᱸᱜᱮᱡ ᱵᱟᱹᱱᱩᱜ ᱠᱚ ᱨᱮᱦᱚᱸ, ᱥᱤᱠᱠᱷᱤᱛ ᱡᱩᱜᱽ ᱵᱟᱹᱭ ᱵᱟᱹᱭᱛᱮ ᱢᱟᱲᱟᱝ ᱤᱫᱤᱭᱮᱱᱟ᱾ ᱛᱮᱦᱮᱧ ᱟᱵᱚᱨᱮᱱ ᱜᱤᱫᱽᱨᱟᱹ ᱠᱚ ᱟᱭᱢᱟ ᱥᱠᱩᱞ ᱵᱤᱨᱫᱟᱹᱜᱟᱲ ᱠᱚᱨᱮ ᱠᱚ ᱚᱞᱚᱜ ᱠᱟᱱ ᱛᱩᱞᱩᱡ ᱨᱮᱦᱚᱸ, ᱛᱮᱦᱮᱧ ᱡᱟᱦᱟᱸ ᱫᱩᱨᱜᱟ ᱯᱩᱡᱟ ᱡᱟᱦᱟᱸ ᱵᱚᱱ ᱢᱮᱱᱮᱫᱼᱟ, ᱫᱤᱠᱩ ᱠᱚ ᱞᱮᱠᱟᱛᱮ ᱡᱟᱦᱟᱸ ᱫᱩᱨᱜᱟ ᱯᱩᱡᱟ ᱵᱚᱱ ᱢᱮᱱᱮᱫᱼᱟ, ᱟᱨ ᱛᱮᱦᱮᱧ ᱥᱟᱱᱛᱟᱲ ᱞᱮᱠᱟᱛᱮ ᱡᱟᱦᱟᱸ ᱫᱟᱸᱥᱟᱭ, ᱛᱚ ᱛᱮᱦᱮᱧ ᱫᱤᱠᱩ ᱵᱚᱸᱜᱟ ᱨᱮ ᱟᱭᱢᱟ ᱟᱹᱰᱤᱜᱟᱱ ᱟᱹᱠᱤᱞᱟᱱ ᱦᱚᱲ, ᱵᱟᱝᱠᱷᱟᱱ ᱵᱩᱫᱽᱫᱷᱤ ᱜᱮᱭᱟᱱ ᱥᱮᱭᱟᱱᱟᱱ ᱦᱚᱲ, ᱪᱟᱹᱠᱨᱤ ᱡᱤᱣᱤᱭᱟᱱ ᱦᱚᱲ ᱵᱤᱥᱛᱤ ᱵᱚᱱ ᱧᱮᱞ ᱠᱚᱣᱟ᱾ ᱜᱷᱟᱨᱚᱸᱡᱽ ᱨᱮᱱ ᱥᱟᱱᱟᱢ ᱦᱚᱲ ᱜᱮ ᱫᱤᱠᱩ ᱵᱚᱸᱜᱟ ᱪᱮ ᱫᱩᱨᱜᱟᱹ ᱯᱩᱡᱟᱹ ᱞᱮᱠᱟᱱᱟᱜ ᱡᱟᱭᱜᱟ ᱨᱮᱵᱚᱱ ᱥᱮᱴᱮᱨᱚᱜ ᱠᱟᱱᱟ᱾ ᱛᱚ ᱱᱚᱣᱟ ᱛᱤᱱᱟᱹᱜ ᱩᱪᱤᱛᱟ ᱟᱹᱵᱤᱱᱟᱜ ᱦᱤᱥᱟᱹᱵ? ᱢᱩᱨᱛᱤ ᱵᱚᱸᱜᱟ ᱴᱷᱮᱱ ᱟᱵᱚ ᱛᱤᱱᱟᱹᱜ ᱴᱷᱤᱠᱟ ᱢᱮᱱᱛᱮ ᱟᱹᱵᱤᱱ ᱵᱤᱱ ᱩᱭᱦᱟᱹᱨᱟ? ᱟᱫᱚ ᱟᱹᱞᱤᱧᱟᱜ ᱢᱮᱱ ᱫᱚ, ᱢᱩᱨᱛᱤ ᱵᱚᱸᱜᱟ ᱴᱷᱮᱱ ᱫᱚ ᱟᱹᱞᱤᱧ ᱫᱚ ᱴᱷᱤᱠ ᱫᱚ ᱵᱟᱹᱞᱤᱧ ᱵᱩᱡᱷᱟᱹᱣᱟ᱾ ᱤᱧ ᱫᱚ ᱢᱩᱨᱛᱤ ᱵᱚᱸᱜᱟ ᱫᱚ ᱛᱮᱦᱮᱧ ᱫᱚᱠᱚ ᱵᱩᱥᱩᱵ ᱨᱤᱱ ᱦᱚᱲ ᱠᱚ, ᱦᱳᱭ, ᱵᱚᱸᱜᱟ ᱠᱚ ᱵᱮᱱᱟᱣ ᱠᱟᱛᱮ ᱠᱚ ᱵᱚᱸᱜᱟ ᱜᱚᱫᱟ, ᱢᱮᱱᱠᱷᱟᱱ ᱥᱟᱹᱨᱤ ᱵᱚᱸᱜᱟ ᱫᱚ ᱟᱵᱚ ᱴᱷᱮᱱ ᱢᱮᱱᱟᱜ ᱠᱚᱣᱟ᱾ ᱟᱫᱚ ᱟᱵᱚᱨᱮᱱ ᱦᱚᱲ ᱜᱮ, ᱡᱟᱦᱟᱸᱭ ᱥᱤᱠᱠᱷᱤᱛᱟᱱ ᱦᱚᱲ ᱠᱚᱜᱮ ᱟᱵᱚ ᱠᱚ ᱟᱹᱭᱩᱨ ᱵᱚᱱᱟ᱾ ᱛᱮᱦᱮᱧ ᱫᱮᱞᱟ ᱵᱚᱱ ᱦᱟᱸᱰᱮ, ᱛᱮᱦᱮᱧ ᱫᱚ ᱯᱟᱨᱵᱚᱱ ᱵᱚᱸᱜᱟ ᱦᱩᱭᱩᱜ ᱠᱟᱱᱟ, ᱦᱟᱹᱱᱠᱩ ᱵᱚᱸᱜᱟ ᱵᱚᱱ ᱧᱮᱞ ᱠᱚᱣᱟ᱾ ᱟᱫᱚ ᱩᱱᱠᱩ ᱵᱚᱸᱜᱟ ᱫᱚᱠᱚ ᱧᱮᱞᱚᱜᱼᱟ, ᱚᱱᱟ ᱛᱮᱜᱮ ᱱᱟᱦᱟᱜ ᱟᱫᱚ ᱜᱤᱫᱽᱨᱟᱹ ᱯᱤᱫᱽᱨᱟᱹ ᱟᱵᱚᱨᱮᱱ ᱵᱚᱸᱜᱟ ᱴᱷᱮᱱ ᱫᱚ ᱛᱤᱥ ᱨᱮᱦᱚᱸ ᱜᱤᱫᱟᱹᱨ ᱯᱤᱫᱟᱹᱨ ᱫᱚ ᱵᱟᱠᱚ ᱦᱤᱡᱩᱜ ᱛᱮ ᱵᱟᱠᱚ ᱜᱚᱰᱟ᱾ ᱟᱨ ᱚᱸᱰᱮ ᱫᱚ ᱪᱟᱞᱟᱣ ᱠᱟᱛᱮ, ᱪᱟᱞᱟᱣᱮᱱᱟᱭ ᱵᱟᱹᱵᱩ, ᱱᱩᱭ ᱫᱚᱭ ᱵᱚᱸᱜᱟ ᱠᱟᱱᱟ, ᱵᱤᱴᱤ, ᱱᱩᱭ ᱫᱚᱭ ᱵᱚᱸᱜᱟ ᱠᱟᱱᱟ, ᱢᱟ ᱱᱤᱱᱟᱹᱜ ᱯᱩᱭᱥᱟᱹ ᱪᱟᱯᱟᱫ ᱛᱮ ᱟᱢ ᱜᱚᱰ ᱜᱚᱫ ᱢᱮ᱾ ᱢᱮᱱᱠᱷᱟᱱ ᱟᱵᱚᱨᱮᱱ ᱵᱚᱸᱜᱟ ᱯᱟᱹᱛᱭᱟᱹᱣ ᱨᱮᱫᱚ, ᱟᱵᱚ ᱨᱮᱫᱚ ᱵᱚᱸᱜᱟ ᱯᱟᱹᱛᱭᱟᱹᱣ ᱫᱚ ᱵᱟᱹᱱᱩᱜ ᱵᱚᱱᱟ ᱟᱵᱚᱨᱮᱱ ᱵᱚᱸᱜᱟ ᱨᱮᱫᱚ᱾ ᱚᱱᱮ ᱚᱱᱠᱟᱱᱟᱜ ᱵᱚᱱ ᱟᱵᱚᱣᱟᱜ ᱟᱹᱫᱤᱵᱟᱹᱥᱤ ᱥᱟᱱᱛᱟᱲ ᱟᱨ ᱟᱹᱫᱤᱢ ᱵᱚᱱ ᱞᱟᱹᱭᱚᱜᱼᱟ, ᱟᱹᱫᱤᱢ ᱠᱷᱮᱨᱣᱟᱲ ᱵᱚᱱ ᱞᱟᱹᱭᱚᱜᱼᱟ᱾ ᱢᱮᱱᱠᱷᱟᱱ ᱟᱹᱫᱤᱢ ᱠᱷᱮᱨᱣᱟᱲ ᱞᱟᱹᱭ ᱠᱟᱛᱮ ᱨᱮᱦᱚᱸ ᱟᱵᱚᱣᱟᱜ ᱡᱟᱹᱛᱤ, ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱵᱟᱵᱚᱱ ᱟᱹᱭᱠᱟᱹᱣᱮᱫᱼᱟ, ᱵᱚᱱ ᱵᱟᱵᱚᱱ ᱴᱷᱤᱠᱟᱹᱭᱮᱫᱼᱟ᱾ ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱥᱚᱢᱟᱡᱽ ᱪᱮᱫ ᱠᱟᱱᱟ, ᱚᱱᱟ ᱵᱟᱵᱚᱱ ᱵᱟᱰᱟᱭ ᱧᱟᱢᱮᱫᱼᱟ᱾ ᱢᱮᱱᱠᱷᱟᱱ ᱱᱤᱛᱚᱜ ᱱᱚᱝᱠᱟ ᱪᱷᱟᱹᱛᱤᱠᱟᱜ ᱥᱚᱢᱟᱡᱽ ᱟᱨ ᱪᱷᱟᱹᱛᱤᱠᱟᱜ ᱨᱚᱲ ᱟᱨ ᱪᱷᱟᱹᱛᱤᱠᱟᱜ ᱥᱟᱱᱟᱢ ᱡᱚᱛᱚ ᱜᱮ ᱟᱫᱚ ᱪᱷᱟᱹᱛᱤᱠ ᱨᱮᱜᱮ ᱵᱚᱱ ᱯᱟᱸᱡᱟ ᱟᱠᱟᱫ ᱠᱚᱣᱟ᱾ ᱟᱵᱚ ᱫᱚ ᱥᱟᱹᱨᱤ ᱥᱟᱹᱨᱤ ᱵᱚᱸᱜᱟ ᱠᱟᱱᱟ ᱵᱚᱱ, ᱟᱵᱚ ᱫᱚ ᱟᱵᱚᱣᱟᱜ ᱛᱤ ᱛᱮ ᱵᱚᱸᱜᱟ ᱠᱚ ᱥᱟᱵᱟ, ᱟᱛᱟᱝ ᱟᱠᱚ᱾ ᱢᱮᱱᱠᱷᱟᱱ ᱪᱷᱟᱹᱛᱤᱠ ᱫᱚ ᱵᱟᱵᱽᱲᱮ, ᱵᱟᱵᱽᱲᱮ ᱵᱚᱸᱜᱟ ᱛᱮᱠᱚ ᱵᱚᱸᱜᱟᱭᱮᱫᱼᱟ᱾ ᱢᱮᱱᱠᱷᱟᱱ ᱟᱵᱚᱣᱟᱜ ᱫᱚ ᱯᱟᱹᱛᱭᱟᱹᱣ ᱵᱟᱠᱚ ᱯᱟᱹᱛᱭᱟᱹᱣᱟᱜ ᱠᱟᱱᱟ᱾ ᱟᱵᱚᱨᱮᱱ ᱦᱚᱲ ᱠᱚᱜᱮ, ᱡᱟᱦᱟᱸᱭ ᱡᱟᱦᱟᱸᱭ ᱠᱚ ᱥᱤᱠᱠᱷᱤᱛ ᱟᱠᱟᱱ ᱥᱮᱬᱟ ᱥᱮᱬᱟ ᱦᱚᱲ ᱠᱚᱜᱮ ᱵᱟᱝ ᱠᱚ ᱯᱟᱹᱛᱭᱟᱹᱣᱟᱜ ᱠᱟᱱᱟ᱾ ᱟᱫᱚ ᱜᱚᱢᱠᱮ, ᱛᱮᱦᱮᱧ ᱱᱚᱣᱟ ᱫᱟᱸᱥᱟᱭ ᱤᱫᱤ ᱠᱟᱛᱮ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ, ᱪᱮᱫ ᱥᱟᱸᱫᱮᱥ ᱵᱤᱱ ᱮᱢᱟ ᱠᱚᱣᱟ? ᱛᱮᱦᱮᱧ ᱫᱟᱸᱥᱟᱭ ᱵᱚᱸᱜᱟ ᱨᱮ ᱢᱚᱱ ᱱᱤᱦᱟᱹᱛᱤ ᱫᱚᱦᱚ ᱞᱟᱹᱠᱛᱤ ᱠᱟᱱᱟ ᱥᱮ ᱪᱮᱫ ᱵᱤᱱ ᱢᱮᱛᱟ ᱠᱚᱣᱟ? ᱟᱫᱚ ᱫᱟᱸᱥᱟᱭ ᱵᱚᱸᱜᱟ ᱫᱚ, ᱫᱟᱸᱥᱟᱭ ᱵᱚᱸᱜᱟ ᱞᱟᱹᱜᱤᱫ ᱛᱮᱫᱚ ᱟᱵᱚ ᱱᱚᱜᱼᱚᱭ ᱡᱮ ᱴᱚᱞᱟ ᱴᱚᱞᱟ ᱛᱮᱦᱮᱧ ᱵᱚᱱ ᱢᱮᱱᱮᱜᱼᱟ ᱫᱟᱸᱥᱟᱭ ᱠᱚ ᱮᱱᱮᱡ ᱠᱟᱱᱟ ᱫᱟᱸᱥᱟᱭ, ᱱᱚᱣᱟ ᱫᱚ ᱠᱷᱟᱹᱞᱤ ᱠᱟᱛᱷᱟ ᱠᱟᱱᱟ᱾ ᱛᱮᱦᱮᱧ ᱡᱮ ᱟᱫᱚ ᱚᱱᱮ ᱡᱮ ᱠᱟᱹᱢᱨᱩ ᱜᱩᱨᱩ ᱡᱟᱦᱟᱸᱭ ᱵᱤᱨᱫᱟᱹ ᱞᱤᱧ ᱞᱟᱹᱭ ᱠᱮᱫ ᱮᱱᱟᱝ, ᱛᱚᱵᱮ ᱛᱮᱦᱮᱧ ᱫᱚ ᱠᱟᱹᱢᱨᱩ ᱜᱩᱨᱩ ᱵᱤᱨᱫᱟᱹ ᱢᱟ ᱟᱫ ᱪᱟᱵᱟᱭᱮᱱ ᱛᱟᱵᱚᱱᱟ᱾ ᱛᱮᱦᱮᱧ ᱫᱚ ᱮᱴᱟᱜ ᱜᱩᱨᱩ ᱵᱤᱨᱫᱟᱹ ᱵᱚᱱ ᱯᱟᱸᱡᱟᱭᱮᱜᱼᱟ᱾ ᱟᱵᱚᱣᱟᱜ ᱥᱟᱱᱛᱟᱲ ᱥᱚᱢᱟᱡᱽ ᱢᱟ ᱦᱟᱸᱰᱮ ᱱᱟᱰᱮ ᱪᱟᱵᱟᱭᱮᱱᱟ᱾ ᱚᱠᱚᱭ ᱠᱷᱨᱤᱥᱴᱟᱱᱚᱜ ᱠᱟᱱᱟᱭ, ᱚᱠᱚᱭ ᱪᱤᱞᱤᱜ ᱠᱟᱱᱟᱭ, ᱟᱹᱰᱤ ᱨᱚᱠᱚᱢᱚᱜ ᱠᱟᱱᱟᱭ᱾ ᱢᱮᱱᱠᱷᱟᱱ ᱟᱵᱚᱣᱟᱜ ᱠᱟᱹᱢᱨᱩ ᱜᱩᱨᱩ ᱵᱤᱨᱫᱟᱹ ᱜᱮ ᱥᱮᱫᱟᱭ ᱟᱹᱜᱤᱞ ᱠᱷᱚᱱ ᱫᱤᱥᱚᱢ ᱫᱚᱭ ᱫᱚᱦᱚ ᱟᱹᱜᱩ ᱞᱮᱜᱼᱟ᱾ ᱡᱟᱦᱟᱸ ᱞᱮᱠᱟ ᱛᱮᱜᱮ ᱠᱟᱹᱢᱨᱩ ᱜᱩᱨᱩ ᱜᱮ ᱵᱟᱧᱪᱟᱣ ᱟᱹᱜᱩ ᱞᱮᱜᱼᱟᱭ ᱱᱚᱣᱟ ᱫᱷᱟᱹᱨᱛᱤ ᱟᱨ ᱱᱚᱣᱟ ᱢᱟᱹᱱᱢᱤ ᱨᱤᱱ ᱦᱚᱲᱮ ᱵᱟᱧᱪᱟᱣ ᱞᱮᱫ ᱠᱚᱣᱟ᱾ ᱢᱮᱱᱠᱷᱟᱱ ᱱᱤᱛᱚᱜ ᱫᱚ ᱫᱷᱚᱨᱚᱢ ᱯᱟᱸᱡᱟ ᱛᱮᱜᱮ ᱵᱚᱱ ᱜᱩᱡᱩᱜ ᱠᱟᱱᱟ᱾ ᱟᱵᱚᱣᱟᱜ ᱫᱷᱚᱨᱚᱢ ᱫᱚᱵᱚᱱ ᱞᱤᱪᱟᱹᱲ ᱵᱚᱱ ᱵᱷᱟᱹᱵᱤᱭᱮᱜᱼᱟ᱾ ᱟᱵᱚᱣᱟᱜ ᱫᱷᱚᱨᱚᱢ ᱫᱚ ᱛᱟᱹᱦᱩᱸ ᱞᱤᱪᱟᱹᱲ ᱥᱮᱫ ᱜᱮᱵᱚᱱ ᱢᱚᱱᱮᱭᱮᱜᱼᱟ᱾ ᱛᱮᱦᱮᱧ ᱥᱟᱱᱛᱟᱲ ᱥᱟᱶᱛᱟ ᱫᱚ, ᱢᱟᱱᱮ, ᱟᱵᱚ ᱫᱚᱵᱚᱱ ᱢᱮᱱᱮᱜᱼᱟ, ᱦᱟᱹᱱᱤ ᱵᱚᱱ ᱯᱟᱸᱡᱟᱭᱮᱭᱟ, ᱱᱷᱟᱹᱭ ᱵᱚᱱ, ᱚᱠᱚᱭ ᱢᱮᱱᱟ, "ᱤᱧ ᱫᱚ ᱱᱟᱣᱟ ᱫᱷᱚᱨᱚᱢ ᱛᱤᱧ ᱵᱮᱥᱚᱜᱼᱟ", ᱱᱷᱟᱹᱭ ᱫᱚᱭ ᱢᱮᱱᱟ, "ᱱᱟᱣᱟ ᱫᱷᱚᱨᱚᱢ ᱛᱤᱧ ᱵᱮᱥᱚᱜᱼᱟ᱾" ᱢᱮᱱᱠᱷᱟᱱ ᱟᱵᱚᱣᱟᱜ ᱫᱷᱚᱨᱚᱢ ᱫᱚ ᱟᱹᱰᱤ ᱠᱮᱴᱮᱡ ᱫᱷᱚᱨᱚᱢ ᱟᱨ ᱟᱹᱰᱤ ᱞᱤᱪᱟᱹᱲᱮᱜᱼᱟ ᱵᱚᱱ ᱟᱵᱚ ᱛᱮᱜᱮ᱾ ᱟᱫᱚ ᱛᱮᱦᱮᱧ ᱱᱚᱣᱟ ᱠᱟᱹᱢᱨᱩ ᱜᱩᱨᱩ ᱫᱷᱚᱨᱚᱢ ᱠᱟᱛᱷᱟ ᱡᱟᱦᱟᱸ ᱵᱤᱱ ᱢᱮᱱᱮᱫ ᱛᱟᱦᱮᱱ, ᱠᱟᱹᱢᱨᱩ ᱜᱩᱨᱩ ᱫᱷᱚᱨᱚᱢ ᱫᱚ ᱚᱠᱟ ᱠᱷᱚᱱ ᱦᱮᱡ ᱮᱱᱟ? ᱱᱚᱣᱟ ᱚᱠᱟ ᱞᱮᱠᱟᱱ ᱥᱤᱨᱤᱡᱽ ᱛᱟᱦᱮᱸ ᱞᱮᱱᱟ ᱠᱟᱹᱢᱨᱩ ᱜᱩᱨᱩ ᱱᱚᱣᱟ ᱠᱟᱹᱢᱨᱩ ᱜᱩᱨᱩ ᱫᱷᱚᱨᱚᱢ ᱫᱚ ᱠᱟᱹᱭᱩᱨ ᱫᱮᱥ ᱠᱷᱚᱱ ᱠᱟᱢᱤᱠᱠᱷᱟ ᱟᱭᱳ ᱴᱷᱮᱱ ᱠᱷᱚᱱ ᱱᱚᱣᱟ ᱵᱤᱨᱫᱟᱹ ᱫᱚ ᱥᱮᱴᱮᱨ ᱞᱮᱱᱟ᱾ ᱚᱠᱚᱭ ᱟᱹᱜᱩ ᱞᱮᱫ ᱛᱟᱦᱮᱸ ᱱᱚᱣᱟ? ᱱᱚᱣᱟ ᱫᱚ ᱠᱟᱹᱢᱨᱩ ᱜᱩᱨᱩ ᱜᱮ ᱠᱟᱢᱤᱠᱠᱷᱟ ᱫᱮᱵᱤ ᱠᱷᱚᱱᱮ ᱠᱟᱹᱢᱨᱩ ᱜᱩᱨᱩ ᱟᱹᱜᱩ ᱞᱮᱫᱼᱟ᱾ ᱠᱟᱹᱢᱨᱩ ᱜᱩᱨᱩ ᱟᱹᱜᱩ ᱠᱟᱛᱮ ᱟᱵᱚ ᱟᱹᱛᱩ ᱨᱮ ᱪᱮᱞᱟᱭ ᱵᱮᱱᱟᱣ ᱞᱮᱫ ᱠᱚᱣᱟ᱾ ᱢᱟᱱᱛᱟᱨ ᱪᱮᱫᱚᱜ ᱪᱮᱞᱟ᱾ ᱟᱵᱚ ᱫᱚ ᱚᱸᱰᱮ ᱠᱷᱚᱱ ᱜᱮ ᱠᱟᱹᱢᱨᱩ ᱜᱩᱨᱩ ᱫᱷᱚᱨᱚᱢ ᱛᱮᱜᱮ ᱵᱚᱱ ᱵᱟᱧᱪᱟᱣ ᱦᱮᱡ ᱞᱮᱱᱟ᱾ ᱠᱟᱹᱢᱨᱩ ᱜᱩᱨᱩ ᱨᱮᱱᱟᱜ ᱠᱟᱛᱷᱟ ᱫᱚ ᱱᱚᱝᱠᱟ ᱛᱟᱦᱮᱸ ᱞᱮᱱᱟ ᱡᱮ ᱫᱤᱥᱚᱢ ᱪᱮᱫ ᱵᱟᱠᱷᱨᱟᱭ ᱟᱹᱜᱩ ᱞᱮᱫᱼᱟ? ᱱᱚᱣᱟ ᱠᱟᱹᱢᱨᱩ ᱜᱩᱨᱩ ᱨᱮᱱᱟᱜ ᱡᱟᱦᱟᱸ ᱵᱤᱫᱽᱭᱟᱭ ᱟᱹᱜᱩ ᱞᱮᱫᱼᱟ, ᱱᱚᱣᱟ ᱫᱚ ᱱᱟᱯᱟᱭ ᱞᱟᱹᱜᱤᱫ ᱪᱮ ᱵᱟᱹᱲᱤᱡ ᱞᱟᱹᱜᱤᱫ ᱥᱮ ᱪᱮᱫ ᱵᱟᱠᱷᱨᱟᱭ ᱟᱹᱜᱩ ᱞᱮᱫ ᱛᱮ ᱛᱮᱦᱮᱧ ᱟᱵᱚ ᱱᱚᱝᱠᱟᱱᱟᱜ ᱛᱮᱦᱮᱧ ᱱᱤᱛ ᱫᱷᱟᱹᱨᱤᱡ ᱦᱚᱸ ᱢᱟᱱᱟᱣ ᱵᱟᱛᱟᱣ ᱛᱟᱦᱮᱸ ᱞᱮᱱᱟ, ᱵᱟᱝᱠᱷᱟᱱ ᱥᱮᱨᱣᱟ ᱨᱮ ᱱᱚᱝᱠᱟᱱᱟᱜ ᱵᱚᱱ ᱧᱮᱞᱟ ᱠᱟᱹᱢᱤ, ᱵᱟᱝᱠᱷᱟᱱ ᱛᱮᱦᱮᱧ ᱚᱝ ᱯᱷᱩᱠ ᱡᱷᱟᱲ ᱱᱚᱝᱠᱟᱱ ᱡᱤᱱᱤᱥ ᱧᱮᱞᱚᱜᱚᱜᱼᱟ ᱠᱟᱹᱢᱨᱩ ᱜᱩᱨᱩ ᱨᱮ᱾ ᱠᱟᱹᱢᱨᱩ ᱜᱩᱨᱩ ᱫᱚ ᱛᱚ ᱟᱵᱚ ᱱᱚᱣᱟ ᱢᱟᱹᱱᱢᱤ ᱞᱟᱹᱜᱤᱫ ᱛᱮᱜᱮ ᱵᱟᱧᱪᱟᱣ ᱵᱟᱠᱷᱨᱟ ᱜᱮ ᱟᱹᱜᱩ ᱞᱮᱫᱼᱟᱭ ᱠᱟᱹᱢᱨᱩ ᱜᱩᱨᱩ ᱫᱚ᱾ ᱟᱨ ᱜᱩᱡᱩᱜ ᱰᱟᱦᱟᱨ ᱫᱚ ᱵᱟᱝᱟ, ᱟᱵᱚ ᱵᱟᱧᱪᱟᱣ ᱞᱟᱹᱜᱤᱫ ᱛᱮ ᱢᱟᱱᱣᱟ ᱡᱚᱠᱷᱚᱱ ᱱᱚᱣᱟ ᱫᱷᱟᱹᱨᱛᱤ ᱯᱩᱨᱤ ᱵᱚᱱ ᱯᱮᱨᱮᱡ ᱠᱮᱫ, ᱪᱟᱹᱭ ᱪᱟᱢᱯᱟ ᱜᱟᱲ ᱵᱚᱱ ᱵᱮᱱᱟᱣ ᱠᱮᱫ, ᱩᱱ ᱡᱚᱠᱷᱚᱱ ᱠᱷᱚᱱ ᱜᱮ ᱠᱟᱹᱢᱨᱩ ᱜᱩᱨᱩ ᱫᱚ ᱱᱚᱣᱟ ᱫᱷᱚᱨᱢᱚ ᱫᱚᱭ ᱟᱹᱜᱩ ᱞᱮᱫᱼᱟ ᱟᱵᱚᱣᱟᱜ ᱢᱟᱹᱱᱢᱤ ᱵᱟᱧᱪᱟᱣ ᱞᱟᱹᱜᱤᱫ ᱛᱮ᱾ ᱜᱚᱢᱠᱮ, ᱟᱫᱚ ᱢᱩᱪᱟᱹᱫ ᱨᱮ ᱢᱤᱫᱴᱟᱝ ᱠᱟᱛᱷᱟ ᱠᱚ ᱫᱚᱦᱚᱭᱟ, ᱛᱮᱦᱮᱧ ᱡᱩᱫᱤ ᱥᱟᱱᱛᱟᱲ ᱠᱚ ᱱᱚᱝᱠᱟ ᱟᱵᱚᱣᱟᱜ ᱢᱟᱱᱟᱣ ᱯᱟᱹᱛᱭᱟᱹᱣ ᱵᱟᱝᱠᱷᱟᱱ ᱵᱚᱸᱜᱟ ᱵᱩᱨᱩ ᱵᱟᱝ ᱵᱚᱱ ᱥᱩᱨᱩᱜᱼᱟ, ᱛᱮᱦᱮᱧ ᱡᱟᱦᱮᱨ ᱨᱮᱵᱚᱱ ᱧᱮᱞ ᱠᱷᱩᱵ ᱠᱚᱢ ᱦᱚᱲ ᱵᱚᱱ ᱥᱮᱴᱮᱨᱚᱜᱼᱟ, ᱵᱟᱝᱠᱷᱟᱱ ᱛᱮᱦᱮᱧ ᱱᱚᱝᱠᱟᱱ ᱟᱭᱢᱟ ᱡᱟᱭᱜᱟ ᱨᱮ ᱛᱮᱦᱮᱧ ᱜᱚᱰ ᱵᱚᱸᱜᱟ ᱦᱩᱭᱩᱜ ᱟᱨ ᱵᱟᱝ ᱛᱮᱦᱮᱧ ᱵᱟᱦᱟ ᱵᱚᱸᱜᱟ ᱦᱩᱭᱩᱜ ᱟᱨ ᱵᱟᱝ ᱟᱭᱢᱟ ᱞᱮᱠᱟᱱᱟᱜ ᱯᱟᱨᱟᱵᱽ ᱯᱩᱱᱟᱹᱭ ᱢᱟᱱᱟᱣ ᱵᱟᱛᱟᱣ ᱥᱟᱱᱛᱟᱲ ᱠᱚ ᱛᱟᱞᱟᱨᱮ ᱡᱮ ᱠᱷᱩᱵ ᱠᱚᱢ ᱦᱚᱲ ᱠᱚ ᱦᱤᱡᱩᱜᱼᱟ, ᱱᱚᱣᱟ ᱨᱮ ᱟᱹᱵᱤᱱ ᱪᱮᱫ ᱞᱮᱠᱟ ᱵᱤᱱ ᱢᱮᱛᱟ ᱠᱚᱣᱟ? ᱚᱠᱟ ᱵᱤᱥᱛᱤ ᱠᱷᱚᱱ ᱵᱤᱥᱛᱤ ᱵᱚᱱ ᱦᱮᱡ ᱞᱮᱱᱠᱷᱟᱱ ᱟᱵᱚᱣᱟᱜ ᱫᱷᱚᱨᱚᱢ ᱪᱮᱛᱟᱱ ᱨᱮ ᱯᱟᱹᱛᱭᱟᱹᱣ ᱱᱤᱦᱟᱹᱛ ᱵᱚᱱ ᱫᱚᱦᱚᱭ ᱢᱟ ᱢᱮᱱᱛᱮ, ᱟᱨ ᱚᱠᱟ ᱞᱮᱠᱟᱱ ᱠᱟᱛᱷᱟ ᱵᱤᱱ ᱢᱮᱛᱟ ᱠᱚᱣᱟ ᱛᱮᱦᱮᱧ ᱥᱟᱱᱟᱢ ᱫᱤᱥᱚᱢ ᱦᱚᱲ? ᱟᱫᱚ ᱟᱹᱞᱤᱧ ᱫᱚᱞᱤᱧ ᱢᱮᱱᱮᱫᱼᱟ, ᱟᱵᱚᱣᱟᱜ ᱥᱟᱶᱛᱟ, ᱟᱵᱚᱣᱟᱜ ᱫᱷᱚᱨᱚᱢ ᱥᱟᱱᱟᱢ ᱞᱮᱠᱟ ᱛᱮᱜᱮ ᱵᱚᱱ ᱪᱤᱱᱦᱟᱹᱣ ᱢᱟ᱾ ᱟᱵᱚᱣᱟᱜ ᱫᱷᱚᱨᱚᱢ, ᱡᱟᱦᱮᱨ ᱜᱟᱲ, ᱟᱵᱚ ᱡᱮ ᱱᱚᱜᱼᱚᱭ ᱢᱟᱱᱛᱟᱨ ᱟᱠᱷᱲᱟ ᱡᱟᱦᱟᱸ ᱞᱤᱧ ᱞᱟᱹᱭ ᱠᱮᱜᱼᱟ, ᱱᱚᱣᱟ ᱫᱚ ᱡᱮᱢᱚᱱ ᱟᱞᱚᱵᱚᱱ ᱦᱤᱲᱤᱧ ᱢᱟ᱾ ᱟᱨ ᱱᱚᱣᱟ ᱵᱚᱱ ᱦᱤᱲᱤᱧ ᱞᱮᱠᱷᱟᱱ ᱟᱵᱚᱣᱟᱜ ᱱᱚᱣᱟ ᱫᱷᱟᱹᱨᱛᱤ ᱯᱩᱨᱤ ᱡᱟᱱᱟᱢ ᱫᱤᱥᱚᱢ ᱨᱮ ᱟᱵᱚ ᱫᱚ ᱫᱩᱠ ᱟᱠᱟ ᱜᱮᱵᱚᱱ ᱛᱟᱦᱮᱱᱟ ᱟᱨ ᱵᱤᱯᱚᱫ ᱟᱠᱟ ᱵᱚᱱ ᱛᱟᱦᱮᱱᱟ᱾ ᱛᱮᱦᱮᱧ ᱡᱩᱫᱤ ᱟᱵᱚᱣᱟᱜ ᱡᱟᱦᱮᱨ ᱫᱷᱚᱨᱚᱢ ᱵᱟᱵᱚᱱ ᱢᱟᱱᱟᱣ ᱵᱟᱛᱟᱣᱟ, ᱢᱮᱱᱠᱷᱟᱱ ᱟᱨ ᱢᱤᱫ ᱫᱤᱱ ᱦᱤᱞᱳᱜ ᱫᱚ ᱪᱷᱟᱹᱛᱤᱠ ᱫᱤᱥᱚᱢ ᱫᱚ ᱵᱟᱠᱚ ᱵᱟᱧᱪᱟᱣ ᱫᱟᱲᱮᱭᱟᱵᱚᱱᱟ, ᱢᱮᱱᱠᱷᱟᱱ ᱟᱵᱚ ᱫᱚ ᱟᱵᱚᱣᱟᱜ ᱛᱮᱜᱮ ᱵᱚᱱ ᱵᱟᱧᱪᱟᱜᱼᱟ᱾ ᱟᱵᱚ ᱫᱚ ᱡᱟᱦᱮᱨ ᱵᱚᱸᱜᱟ ᱟᱵᱚᱨᱮᱱ ᱡᱟᱦᱟᱸ ᱢᱮᱱᱟᱜ ᱠᱚᱣᱟ ᱢᱟᱨᱟᱝ ᱵᱩᱨᱩ, ᱢᱚᱬᱮ ᱠᱚ, ᱫᱤᱥᱚᱢ ᱨᱤᱱ, ᱩᱱᱠᱩ ᱛᱮᱜᱮ ᱵᱚᱱ ᱵᱟᱧᱪᱟᱜᱼᱟ ᱟᱨ ᱩᱱᱠᱩ ᱛᱮᱜᱮ ᱵᱚᱱ ᱟᱵᱚ ᱫᱚᱵᱚᱱ ᱛᱟᱦᱮᱸ ᱫᱟᱲᱮᱭᱟᱜᱼᱟ᱾ ᱟᱨ ᱵᱟᱝᱠᱷᱟᱱ ᱱᱚᱣᱟ ᱵᱤᱨ ᱵᱩᱨᱩ ᱢᱟᱜ ᱴᱟᱺᱰᱤ ᱠᱟᱛᱮ ᱯᱟᱹᱦᱤᱞ ᱟᱵᱚᱨᱮᱱ ᱡᱟᱦᱮᱨ ᱵᱚᱸᱜᱟ ᱦᱟᱯᱲᱟᱢ ᱠᱚᱠᱚ ᱞᱟᱹᱭ ᱫᱚᱦᱚ ᱟᱠᱟᱫ ᱟᱨ ᱠᱚ ᱛᱚᱞ ᱫᱚᱦᱚ ᱟᱠᱟᱫ ᱥᱟᱹᱨᱤ ᱥᱟᱨᱡᱚᱢ ᱫᱟᱨᱮ ᱵᱩᱴᱟᱹ ᱨᱮᱠᱚ ᱡᱟᱦᱟᱸ ᱛᱤᱱᱟᱹᱝ ᱠᱚ ᱥᱤᱫᱷᱟᱹᱣ ᱟᱠᱟᱫ ᱠᱚᱣᱟ, ᱤᱱᱠᱩ ᱵᱚᱸᱜᱟ ᱛᱮᱜᱮ ᱟᱵᱚ ᱫᱚ ᱦᱩᱱᱟᱹᱝ ᱵᱟᱧᱪᱟᱜ ᱠᱟᱛᱷᱟ᱾ ᱟᱫᱚ ᱱᱤᱛᱚᱜ ᱫᱚ ᱥᱤᱠᱠᱷᱤᱛ ᱡᱩᱜᱽ ᱥᱮᱴᱮᱨᱮᱱ ᱠᱷᱟᱱ ᱟᱫᱚ ᱵᱚᱱ ᱢᱮᱱᱟ ᱦᱟᱱᱮ ᱪᱟᱞᱟᱜ ᱟᱵᱚᱱ ᱪᱚᱞᱚ ᱰᱟᱠᱛᱚᱨ ᱠᱷᱟᱱᱟ, ᱪᱟᱞᱟᱜ ᱟᱵᱚᱱ ᱪᱚᱞᱚ ᱱᱚᱣᱟ ᱫᱷᱚᱨᱚᱢ᱾ ᱢᱮᱱᱠᱷᱟᱱ ᱡᱚᱱᱢᱚ ᱫᱷᱚᱨᱚᱢ ᱫᱚ ᱟᱵᱚᱣᱟᱜ ᱡᱟᱦᱟᱸ ᱠᱟᱱᱟ ᱠᱟᱹᱢᱵᱩᱨᱩ ᱜᱩᱨᱩᱣᱟᱜ ᱟᱨ ᱡᱟᱦᱟᱸ ᱟᱵᱚᱣᱟᱜ ᱡᱟᱦᱮᱨ ᱜᱟᱲ, ᱟᱹᱛᱩ ᱴᱚᱞᱟ ᱨᱮᱭᱟᱜ ᱵᱚᱦᱚᱜ ᱫᱚ ᱡᱟᱦᱮᱨ ᱜᱟᱲ᱾ ᱢᱮᱱᱠᱷᱟᱱ ᱚᱸᱰᱮ ᱠᱷᱚᱱ ᱜᱮ ᱥᱟᱱᱟᱢ ᱞᱮᱠᱟᱱ ᱦᱚᱲ ᱵᱚᱱ ᱵᱮᱥᱚᱜᱼᱟ ᱟᱨ ᱥᱟᱱᱟᱢ ᱞᱮᱠᱟᱱ ᱦᱚᱲ ᱵᱚᱱ ᱯᱟᱹᱛᱭᱟᱹᱣᱟᱜ ᱢᱟ᱾ ᱡᱩᱫᱤ ᱵᱟᱵᱚᱱ ᱯᱟᱹᱛᱭᱟᱹᱣᱟᱜᱼᱟ ᱟᱵᱚᱣᱟᱜ ᱫᱷᱚᱨᱚᱢ, ᱟᱵᱚ ᱛᱮᱜᱮ ᱦᱟᱸᱰᱮ ᱱᱟᱰᱮ ᱪᱟᱵᱟᱜ ᱠᱟᱱᱟ ᱵᱚᱱ, ᱟᱫᱚᱜ ᱠᱟᱱᱟ ᱵᱚᱱ ᱟᱵᱚ᱾ ᱟᱫᱚ ᱵᱚᱱ ᱞᱟᱹᱭᱚᱜᱼᱟ, ᱟᱞᱮ ᱫᱚ ᱟᱹᱜᱤᱞ ᱨᱤᱱ ᱦᱚᱲ ᱟᱨ ᱟᱜᱟᱢ ᱨᱤᱱ ᱦᱚᱲ᱾ ᱟᱜᱟᱢ ᱱᱟᱜᱟᱢ ᱠᱟᱛᱷᱟ ᱢᱟ ᱵᱟᱵᱚᱱ ᱴᱷᱤᱠᱟᱹᱭᱮᱜᱼᱟ᱾ ᱞᱟᱹᱭᱚᱜ ᱟᱵᱚᱱ ᱞᱟᱹᱭ ᱫᱚ ᱥᱟᱹᱨᱤᱜᱮ, ᱟᱞᱮ ᱫᱚ ᱥᱮᱫᱟᱭ ᱦᱚᱲ ᱠᱟᱱᱟᱞᱮ ᱟᱨ ᱥᱮᱫᱟᱭ ᱠᱷᱚᱱ ᱟᱞᱮᱭᱟᱜ ᱢᱮᱱᱟᱜ ᱛᱟᱞᱮᱭᱟ, ᱢᱮᱱᱟᱜ ᱛᱟᱵᱚᱱᱟ᱾ ᱢᱮᱱᱟᱜ ᱠᱟᱛᱮ ᱜᱮ ᱵᱟᱝ ᱵᱚᱱ ᱵᱟᱹᱜᱤᱭᱟᱜ ᱠᱟᱱᱟ ᱵᱚᱱ ᱱᱚᱣᱟ ᱫᱷᱚᱨᱚᱢ ᱰᱟᱦᱟᱨ ᱟᱵᱚᱣᱟᱜ ᱛᱮ᱾ ᱟᱭᱢᱟ ᱥᱟᱨᱦᱟᱣ ᱜᱚᱢᱠᱮ᱾ ᱛᱮᱦᱮᱧ ᱵᱚᱱ ᱧᱮᱞᱮᱫ ᱛᱟᱦᱮᱱ ᱟᱢᱯᱟᱹ ᱦᱮᱢᱵᱨᱚᱢ ᱜᱚᱢᱠᱮ ᱛᱤᱠᱤᱱᱟᱜ ᱢᱤᱫ ᱠᱷᱟᱴᱚ ᱢᱟᱪᱷᱟ ᱜᱟᱞᱚᱪ᱾ ᱟᱨ ᱛᱮᱦᱮᱧ ᱱᱚᱣᱟ ᱫᱟᱸᱥᱟᱭ ᱵᱚᱸᱜᱟ ᱨᱮ ᱫᱟᱸᱥᱟᱭ ᱯᱟᱨᱟᱵᱽ ᱤᱫᱤ ᱠᱟᱛᱮᱫ ᱟᱹᱰᱤ ᱚᱲᱮ ᱚᱨᱯᱟᱛ ᱠᱟᱛᱷᱟ, ᱯᱷᱤᱞᱤ ᱯᱷᱤᱫᱽᱞᱤ ᱛᱮᱦᱮᱧ ᱟᱭᱱᱚᱢ ᱠᱟᱡᱚᱞ ᱛᱤᱠᱤᱱᱟᱜ ᱵᱟᱨᱮᱛᱮ ᱟᱹᱰᱤ ᱱᱤᱥᱴᱟᱹ ᱯᱩᱥᱴᱟᱹ ᱠᱤᱱ ᱞᱟᱹᱭ ᱥᱟᱰᱮᱭᱟᱫ ᱵᱚᱱᱟ᱾ ᱛᱮᱦᱮᱧ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱛᱮᱦᱮᱧ ᱱᱚᱣᱟ ᱵᱟᱞᱮ ᱥᱟᱠᱟᱢ ᱱᱤᱭᱩᱡᱽ ᱨᱮ ᱥᱟᱱᱟᱢ ᱫᱤᱥᱚᱢ ᱦᱚᱲ ᱯᱮ ᱧᱮᱞᱮᱫ ᱛᱟᱦᱮᱱ ᱫᱟᱸᱥᱟᱭ ᱵᱚᱸᱜᱟ ᱤᱫᱤ ᱠᱟᱛᱮᱫ ᱥᱟᱶᱛᱮ ᱢᱤᱫ ᱵᱟᱨ ᱜᱟᱞᱚᱪ᱾ ᱱᱚᱝᱠᱟ ᱜᱮ ᱛᱮᱦᱮᱧ ᱡᱩᱫᱤ ᱥᱟᱱᱛᱟᱲ ᱥᱟᱶᱛᱟ ᱨᱮ ᱛᱮᱦᱮᱧ ᱥᱟᱱᱛᱟᱲᱟᱜ ᱯᱟᱹᱨᱛᱩᱞ ᱞᱮᱠᱟᱛᱮ ᱵᱟᱝᱠᱷᱟᱱ ᱵᱚᱸᱜᱟ ᱵᱩᱨᱩ ᱱᱮᱢᱟᱪᱟᱨ ᱡᱩᱫᱤ ᱵᱟᱹᱭ ᱵᱟᱹᱭ ᱛᱮᱵᱚᱱ ᱫᱮᱭᱟᱭᱟ, ᱮᱱᱠᱷᱟᱱ ᱟᱹᱫᱤᱢ ᱠᱚ ᱵᱟᱹᱭ ᱵᱟᱹᱭ ᱛᱮ ᱮᱴᱟᱜ ᱰᱟᱦᱟᱨ ᱥᱮ ᱮᱴᱟᱜ ᱫᱷᱚᱨᱚᱢ ᱛᱮᱠᱚ ᱢᱚᱦᱰᱟᱜᱼᱟ, ᱡᱟᱦᱟᱸ ᱞᱮᱠᱟ ᱦᱟᱯᱮᱱ ᱫᱤᱱ ᱨᱮ ᱱᱚᱣᱟ ᱟᱹᱫᱤᱵᱟᱹᱥᱤ ᱥᱚᱢᱟᱡᱽ ᱜᱚᱡ ᱰᱟᱦᱟᱨ ᱛᱮᱦᱚᱸᱭ ᱢᱚᱦᱰᱟ ᱫᱟᱲᱮᱭᱟᱜᱼᱟ᱾ ᱟᱫᱚ ᱛᱮᱦᱮᱧ ᱚᱱᱠᱟᱜᱮ ᱥᱟᱱᱟᱢ ᱫᱤᱥᱚᱢ ᱦᱚᱲ ᱠᱚ, ᱚᱞᱚᱜ ᱯᱟᱲᱦᱟᱣ ᱥᱮᱪᱮᱫ ᱟᱱ ᱠᱚ, ᱥᱟᱱᱟᱢ ᱦᱚᱲ ᱠᱚ ᱛᱮᱦᱮᱧ ᱵᱟᱹᱭ ᱵᱟᱹᱭ ᱛᱮ ᱢᱩᱱᱫᱤᱨ ᱵᱚᱸᱜᱟ ᱪᱮ ᱢᱩᱨᱛᱤ ᱵᱚᱸᱜᱟ ᱥᱮᱱ ᱵᱤᱥᱛᱤ ᱠᱚ ᱞᱟᱲᱟᱜ ᱠᱟᱱᱟ, ᱪᱮ ᱡᱩᱣᱟᱹᱱ ᱠᱚ ᱪᱮ ᱛᱮᱦᱮᱧ ᱯᱩᱨᱩᱫᱷᱩᱞ ᱠᱚᱦᱚᱸ ᱵᱟᱹᱭ ᱵᱟᱹᱭ ᱛᱮ ᱛᱮᱦᱮᱧ ᱜᱚᱬᱮᱥ ᱯᱩᱡᱟ, ᱥᱚᱨᱚᱥᱚᱛᱤ ᱯᱩᱡᱟ ᱵᱟᱹᱭ ᱵᱟᱹᱭ ᱛᱮ ᱟᱹᱛᱩ ᱫᱤᱥᱚᱢ ᱨᱮ, ᱥᱟᱱᱛᱟᱲ ᱠᱷᱮᱨᱣᱟᱲ ᱟᱹᱛᱩ ᱫᱤᱥᱚᱢ ᱨᱮ ᱧᱮᱞᱚᱜᱚᱜᱼᱟ᱾ ᱱᱚᱣᱟ ᱠᱚᱫᱚ ᱵᱟᱝ ᱴᱷᱤᱠᱟ ᱢᱮᱱᱛᱮ ᱥᱟᱱᱟᱢ ᱫᱤᱥᱚᱢ ᱦᱚᱲ ᱟᱨ ᱵᱩᱫᱽᱫᱷᱤᱡᱤᱵᱤ ᱴᱷᱮᱱ ᱠᱷᱚᱱ ᱵᱟᱲᱟᱭᱚᱜ ᱠᱟᱱᱟ᱾ ᱛᱮᱦᱮᱧ ᱟᱵᱚ ᱦᱚᱸ ᱡᱩᱫᱤ ᱱᱚᱝᱠᱟ ᱮᱴᱟᱜ ᱫᱷᱚᱨᱚᱢ ᱵᱚᱱ ᱟᱯᱱᱟᱨᱟ, ᱵᱟᱝᱠᱷᱟᱱ ᱦᱤᱱᱫᱩ ᱥᱚᱢᱟᱡᱽ ᱨᱮᱱᱟᱝ ᱠᱟᱛᱷᱟ ᱪᱮ ᱦᱤᱱᱫᱩ ᱥᱚᱢᱟᱡᱽ ᱨᱮᱱᱟᱜ ᱵᱚᱸᱜᱟ ᱵᱩᱨᱩ ᱵᱟᱹᱭ ᱵᱟᱹᱭ ᱛᱮ ᱟᱵᱚ ᱵᱚᱱ ᱟᱯᱱᱟᱨ ᱠᱚᱣᱟ, ᱮᱱᱠᱷᱟᱱ ᱦᱳᱭᱛᱳ ᱦᱟᱯᱮᱱ ᱫᱤᱱ ᱨᱮ ᱟᱵᱚ ᱱᱚᱣᱟ ᱢᱟᱹᱱᱢᱤ ᱪᱮ ᱱᱚᱣᱟ ᱠᱷᱮᱨᱣᱟᱲ ᱥᱚᱢᱟᱡᱽ ᱦᱚᱸ ᱵᱟᱹᱭ ᱵᱟᱹᱭ ᱛᱮ ᱢᱩᱪᱟᱹᱫ ᱰᱟᱦᱟᱨ ᱥᱮᱱᱮ ᱢᱚᱦᱰᱟ ᱫᱟᱲᱮᱭᱟᱜᱼᱟ᱾ ᱢᱟ ᱥᱟᱱᱟᱢ ᱧᱮᱧᱮᱞᱤᱭᱟᱹ ᱯᱮᱲᱟ ᱠᱚ, ᱟᱹᱞᱤᱧ ᱜᱨᱟᱣᱩᱱᱰ ᱡᱤᱨᱳ ᱠᱷᱚᱱ ᱠᱨᱤᱥᱱᱟ ᱢᱟᱱᱰᱤ, ᱥᱟᱱᱟᱢ ᱠᱚ ᱡᱚᱦᱟᱨ᱾